ᱥᱚᱨᱮᱱ᱾ ᱛᱟᱞᱢᱟ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱢᱮᱱ ᱟᱠᱟᱫᱟᱭ, ᱵᱷᱟᱨᱚᱛ ᱠᱳᱵᱷᱤᱰ-19 ᱵᱤᱨᱩᱫᱽ ᱨᱮ ᱞᱟᱹᱲᱦᱟᱹᱭ ᱫᱚᱭ ᱛᱚᱸᱜᱮ ᱤᱫᱤ ᱟᱠᱟᱫᱟ᱾ 130 ᱠᱟᱨᱳᱲ ᱢᱟᱱᱣᱟ ᱠᱚ ᱛᱟᱞᱟᱨᱮ ᱱᱚᱣᱟ ᱢᱟᱦᱟᱢᱟᱨᱤ ᱪᱮᱫ ᱞᱮᱠᱟᱨᱮ ᱴᱮᱠᱟᱣ ᱫᱟᱨᱟᱢ ᱦᱩᱭᱩᱜᱼᱟ, ᱚᱱᱟ ᱤᱫᱤ ᱠᱟᱛᱮ ᱟᱹᱰᱤ ᱦᱚᱲᱟᱜ ᱜᱮ ᱦᱤᱫᱤᱡ ᱛᱟᱦᱮᱸ ᱠᱟᱱᱟ᱾ ᱢᱮᱱᱠᱷᱟᱱ ᱠᱳᱨᱳᱱᱟ ᱴᱮᱠᱟᱣ ᱫᱟᱨᱟᱢ ᱨᱮ ᱢᱟᱱᱚᱛᱟᱱ ᱱᱚᱨᱮᱱᱫᱨᱚ ᱢᱳᱫᱤᱭᱟᱜ ᱟᱹᱭᱩᱨ ᱛᱮᱱᱟᱜ ᱫᱚ ᱥᱟᱱᱟᱢ ᱡᱮᱜᱮᱛ ᱨᱮᱱ ᱢᱟᱱᱣᱟ ᱠᱚ ᱠᱚᱭᱚᱜ ᱟᱠᱟᱫᱼᱟ᱾ ᱜᱩᱨᱩᱜᱨᱟᱢ ᱨᱮ ᱛᱮᱦᱮᱧ ᱩᱱᱤ ᱫᱚ ᱫᱟᱨᱮ ᱨᱚᱦᱚᱭ ᱥᱟᱹᱜᱩᱱ ᱫᱤᱥᱟᱹ ᱱᱚᱣᱟ ᱠᱟᱛᱷᱟᱭ ᱢᱮᱱ ᱠᱮᱫᱼᱟ᱾ ᱱᱚᱣᱟ ᱫᱚ ᱛᱟᱞᱢᱟ ᱯᱷᱟᱹᱫ ᱠᱚ ᱥᱟᱯᱲᱟᱣ ᱞᱮᱫ ᱠᱟᱱᱟ᱾ ᱢᱟᱱᱚᱛᱟᱱ ᱥᱟᱦᱟ ᱫᱚᱭ ᱢᱮᱱ ᱠᱮᱫᱼᱟ, ᱱᱚᱣᱟ ᱞᱟᱹᱲᱦᱟᱹᱭ ᱫᱚ ᱮᱠᱮᱱ ᱥᱚᱨᱠᱟᱨᱟᱜ ᱫᱚ ᱵᱟᱝ, ᱵᱤᱪᱠᱚᱢ ᱫᱤᱥᱚᱢ ᱨᱮᱱ ᱥᱟᱱᱟᱢ ᱱᱟᱜᱟᱨᱤᱭᱟᱹ ᱠᱚᱣᱟᱜ ᱜᱮ ᱮᱱᱮᱢ ᱢᱮᱱᱟᱜᱼᱟ᱾ ᱠᱳᱵᱷᱤᱰ-19 ᱴᱮᱠᱟᱣ ᱫᱟᱨᱟᱢ ᱨᱮ ᱫᱩᱜ ᱫᱟᱨᱟᱢ ᱯᱷᱟᱹᱫ ᱠᱚ ᱥᱟᱭ ᱥᱟᱭ ᱮ ᱥᱟᱨᱦᱟᱣ ᱠᱮᱫ ᱠᱚᱣᱟ᱾ ᱱᱤᱛᱤ ᱟᱭᱳᱜᱟᱜ ᱢᱤᱥᱚᱱ ᱛᱟᱞᱟᱛᱮ ᱫᱤᱥᱚᱢ ᱡᱟᱠᱟᱛ ᱨᱮ ᱥᱠᱩᱞ ᱯᱟᱹᱴᱷᱩᱣᱟᱹ ᱠᱚ ᱞᱟᱹᱜᱤᱫ ᱤᱯᱤᱮᱞ ᱮᱯ ᱵᱮᱱᱟᱣ ᱞᱟᱹᱜᱤᱫ ᱢᱚᱰᱩᱞ ᱪᱟᱹᱞᱩ ᱟᱠᱟᱫᱟᱭ᱾ ᱱᱚᱣᱟ ᱮᱯ ᱫᱚ ᱢᱤᱫ ᱩᱞᱯᱷᱟᱹ ᱛᱮᱱᱟᱜ ᱚᱱᱞᱟᱭᱤᱱ ᱯᱚᱲᱦᱚᱱ ᱦᱚᱨᱟ ᱠᱟᱱᱟ᱾ ᱛᱩᱨᱩᱭ ᱜᱚᱴᱟᱝ ᱯᱨᱚᱡᱮᱠᱴ ᱨᱮᱱᱟᱜ ᱢᱚᱰᱩᱞ ᱟᱨ ᱚᱱᱞᱟᱭᱤᱱ ᱛᱟᱞᱟᱛᱮ ᱡᱩᱫᱟᱹ ᱡᱩᱫᱟᱹ ᱯᱟᱹᱨᱥᱤ ᱨᱮᱱᱟᱜ ᱢᱳᱵᱟᱭᱤᱞ ᱮᱯ ᱵᱮᱱᱟᱣ ᱠᱚ ᱥᱮᱬᱟᱭᱟ᱾ ᱱᱤᱛᱤ ᱟᱭᱳᱜᱽ ᱨᱤᱱᱤᱡ ᱢᱩᱬᱩᱫ ᱠᱟᱹᱢᱤᱭᱟᱹ ᱟᱹᱢᱟᱹᱞᱤᱭᱟᱹ ᱢᱟᱱᱚᱛᱟᱱ ᱚᱢᱤᱛᱟᱵᱷ ᱠᱟᱴ ᱮ ᱢᱮᱱ ᱟᱠᱟᱫᱟ, ᱠᱳᱵᱷᱤᱰ-19 ᱠᱷᱟᱹᱛᱤᱨ ᱟᱹᱰᱤ ᱟᱸᱴ ᱟᱱᱟᱴ ᱥᱤᱨᱡᱟᱹᱣ ᱟᱠᱟᱱᱟ, ᱱᱚᱣᱟᱛᱮ ᱜᱚᱲᱚ ᱧᱟᱢᱚᱜᱼᱟ᱾ ᱧᱩᱢ ᱩᱨᱩᱢ ᱵᱚᱞᱤᱣᱩᱰ ᱨᱤᱱᱤᱡ ᱢᱟᱦᱟ ᱜᱟᱭᱱᱟᱦᱟᱨ ᱢᱟᱱᱚᱛᱟᱱ ᱚᱢᱤᱛᱟᱵᱷ ᱵᱚᱪᱪᱚᱱ ᱫᱚ ᱧᱩᱦᱩᱢ ᱢᱟᱦᱟ ᱦᱤᱞᱳᱜ ᱢᱩᱢᱵᱟᱭ ᱨᱮᱭᱟᱜ ᱱᱟᱱᱟᱣᱟᱛᱤ ᱦᱟᱥᱯᱟᱛᱟᱞ ᱨᱮᱠᱚ ᱵᱷᱚᱨᱛᱤ ᱟᱠᱟᱫᱮᱭᱟ᱾ ᱚᱢᱤᱛᱟᱵᱷ ᱫᱚ ᱟᱯᱱᱮ ᱛᱮᱜᱮ ᱢᱤᱫ ᱴᱩᱭᱤᱴ ᱛᱟᱞᱟᱛᱮ ᱱᱚᱣᱟ ᱨᱮᱱᱟᱜ ᱵᱮᱣᱨᱟ ᱫᱚᱭ ᱩᱪᱷᱟᱹᱱ ᱥᱚᱫᱚᱨ ᱠᱮᱫᱼᱟ ᱡᱮ ᱟᱡ ᱫᱚ ᱠᱳᱵᱷᱤᱰ-19 ᱛᱮᱭ ᱞᱚᱦᱚᱡᱩᱨᱤ ᱟᱠᱟᱱᱟ᱾ ᱦᱚᱯᱚᱱ ᱛᱮᱫ ᱚᱵᱷᱤᱥᱮᱠ ᱵᱚᱪᱪᱚᱱ ᱟᱜ ᱦᱚᱲᱢᱚ ᱨᱮᱦᱚᱸ ᱯᱚᱡᱤᱴᱤᱵᱷ ᱧᱟᱢ ᱟᱠᱟᱱᱟ᱾ ᱛᱮᱦᱮᱧ ᱜᱮ ᱮᱥᱣᱚᱨᱡᱚ ᱨᱟᱭ ᱟᱨ ᱦᱚᱯᱚᱱ ᱮᱨᱟᱛ ᱟᱨᱟᱫᱷᱟ ᱟᱜ ᱦᱚᱲᱢᱚ ᱨᱮᱦᱚᱸ ᱯᱚᱡᱤᱴᱤᱵᱷ ᱥᱟᱵ ᱟᱠᱟᱱᱟ ᱢᱮᱱᱛᱮ ᱰᱚᱜᱚᱨ ᱨᱮ ᱵᱟᱲᱟᱭ ᱧᱟᱢ ᱟᱠᱟᱱᱟ᱾ ᱡᱟᱭᱟ ᱵᱚᱪᱪᱚᱱ ᱟᱜ ᱨᱤᱯᱳᱨᱴ ᱫᱚ ᱱᱮᱜᱮᱴᱤᱵᱷ ᱜᱮᱭᱟ᱾ ᱩᱱᱠᱩ ᱯᱷᱟᱹᱨᱭᱟᱹᱜ ᱞᱟᱹᱜᱤᱫ ᱦᱚᱲᱢᱚ ᱥᱟᱶᱟᱨ ᱢᱚᱱᱛᱨᱤ ᱰᱟᱠᱛᱟᱨ ᱦᱚᱨᱥᱚᱵᱚᱨᱫᱷᱚᱱ ᱟᱨ ᱯᱚᱱᱚᱛ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱶ ᱫᱤᱥᱚᱢ ᱨᱮᱱ ᱟᱭᱢᱟ ᱦᱚᱲ ᱪᱟᱸᱫᱚ ᱵᱚᱸᱜᱟ ᱴᱷᱮᱱ ᱠᱚ ᱱᱮᱦᱚᱨᱚᱜ ᱠᱟᱱᱟ᱾ ᱡᱮᱜᱮᱛ ᱡᱟᱠᱟᱛ ᱥᱟᱶᱛᱮ ᱵᱷᱟᱨᱚᱛ ᱫᱤᱥᱚᱢ ᱨᱮᱦᱚᱸ ᱵᱚᱛᱚᱨᱟᱱ ᱠᱳᱨᱳᱱᱟ ᱨᱤᱛᱤᱡ ᱛᱤᱡᱩᱣᱟᱜ ᱩᱛᱯᱟᱛ ᱫᱚ ᱵᱟᱝ ᱠᱚᱢᱚᱜᱚᱜ ᱠᱟᱱᱟ᱾ ᱵᱤᱪᱠᱚᱢ ᱟᱹᱰᱤ ᱩᱥᱟᱹᱨᱟ ᱢᱤᱫ ᱦᱚᱲ ᱴᱷᱮᱡ ᱠᱷᱚᱱ ᱟᱨ ᱢᱤᱫ ᱦᱚᱲ ᱴᱷᱮᱡ ᱩᱪᱟᱹᱲ ᱤᱫᱤᱜ ᱠᱟᱱᱟ᱾ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ 88637 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱫᱤᱥᱚᱢ ᱨᱮ ᱜᱩᱴ ᱞᱮᱠᱷᱟ 8,42,500 ᱠᱷᱚᱱᱟᱜ ᱦᱚᱸ ᱵᱟᱹᱲᱛᱤ ᱢᱟᱱᱣᱟ ᱠᱳᱵᱷᱤᱰ-19 ᱛᱮᱠᱚ ᱞᱚᱦᱚᱡᱩᱨᱤ ᱟᱠᱟᱱᱟ᱾ ᱵᱮᱥ ᱠᱟᱛᱮ ᱚᱲᱟᱜ ᱠᱚ ᱨᱩᱣᱟᱹᱲ ᱟᱠᱟᱱᱟ 5,34,621 ᱡᱚᱱᱟ᱾ 551 ᱡᱚᱱᱟ ᱠᱚ ᱜᱚᱡ ᱮᱱ ᱛᱟᱭᱚᱢ ᱜᱩᱴ ᱞᱮᱠᱷᱟ 22,634 ᱡᱚᱱᱟ ᱠᱚ ᱜᱚᱡ ᱟᱠᱟᱱᱟ᱾ ᱢᱚᱫᱽᱫᱷᱚ ᱯᱨᱚᱫᱮᱥ ᱟᱨ ᱛᱟᱢᱤᱞᱱᱟᱰᱩ ᱨᱮ ᱥᱟᱱᱟᱢ ᱥᱤᱸᱜᱮ ᱢᱟᱦᱟ ᱦᱤᱞᱚᱜ ᱠᱟᱨᱦᱟᱲ ᱯᱟᱴᱮᱫ ᱫᱚ ᱥᱤᱜᱤᱞ ᱜᱮ ᱛᱟᱦᱮᱱᱟ᱾ ᱟᱠᱟᱥᱵᱟᱬᱤ ᱨᱤᱱᱤᱡ ᱠᱷᱚᱵᱚᱨᱤᱭᱟᱹᱭ ᱵᱟᱲᱟᱭ ᱦᱚᱪᱚ ᱟᱠᱟᱫ ᱞᱮᱭᱟ, ᱢᱚᱫᱽᱫᱷᱚ ᱯᱨᱚᱫᱮᱥ ᱨᱮ ᱥᱟᱱᱟᱢ ᱥᱤᱸᱜᱮ ᱢᱟᱦᱟ ᱦᱤᱞᱚᱜ ᱥᱟᱱᱟᱢ ᱵᱟᱡᱟᱨ ᱚᱯᱷᱤᱥ ᱵᱚᱱᱫᱚ ᱛᱟᱦᱮᱱᱟ, ᱢᱮᱱᱠᱷᱟᱱ ᱛᱚᱣᱟ ᱟᱨ ᱟᱭᱢᱟ ᱞᱮᱠᱟᱱ ᱟᱹᱰᱤ ᱞᱟᱹᱠᱛᱤᱭᱟᱱᱟᱜ ᱯᱚᱨᱤᱥᱮᱵᱟ ᱫᱚ ᱥᱤᱜᱤᱞ ᱨᱮᱜᱮ ᱛᱟᱦᱮᱱᱟ᱾ ᱛᱟᱢᱤᱞᱱᱟᱰᱩ ᱨᱮᱦᱚᱸ ᱚᱱᱠᱟ ᱜᱮ ᱵᱚᱱᱫᱚ ᱛᱟᱦᱮᱱᱟ, ᱚᱡᱮ ᱫᱚ ᱥᱤᱸᱜᱮ ᱢᱟᱦᱟ ᱦᱤᱞᱚᱜ ᱦᱟᱴ ᱵᱟᱡᱟᱨ ᱠᱚᱨᱮ ᱟᱹᱰᱤ ᱨᱟᱹᱜᱟᱹᱣ ᱨᱟᱹᱜᱟᱹᱣ ᱜᱟᱫᱮᱞ ᱦᱚᱲ ᱠᱚ ᱚᱰᱚᱠᱚᱜ ᱠᱟᱱ ᱛᱟᱦᱮᱸᱱ᱾ ᱯᱚᱱᱚᱛ ᱨᱮ ᱱᱤᱛᱚᱜ ᱦᱟᱹᱵᱤᱡ ᱛᱮ 1344 ᱡᱚᱱᱟ ᱠᱳᱨᱳᱱᱟ ᱟᱡᱟᱨ ᱛᱮᱠᱚ ᱞᱚᱦᱚᱡᱩᱨᱤ ᱟᱠᱟᱱ ᱛᱟᱭᱚᱢ ᱥᱟᱱᱟᱢ ᱠᱚᱛᱮ 28,453 ᱡᱚᱱᱟ ᱱᱚᱣᱟ ᱟᱡᱟᱨ ᱨᱮᱠᱚ ᱯᱟᱲᱟᱣ ᱟᱠᱟᱱᱟ᱾ 24 ᱜᱷᱚᱱᱴᱟ ᱨᱮ ᱜᱚᱡ ᱟᱠᱟᱱᱟ ᱠᱚ 26 ᱡᱚᱱᱟ, ᱡᱷᱚᱛᱚᱢ ᱠᱚᱛᱮ 906 ᱡᱚᱱᱟ ᱠᱚ ᱜᱚᱡ ᱟᱠᱟᱱᱟ᱾ ᱮᱠᱴᱤᱵᱷ ᱠᱮᱥᱮᱥ ᱫᱚ 9580 ᱢᱮᱱᱟᱜᱼᱟ᱾ ᱱᱤᱛᱚᱜ ᱦᱟᱹᱵᱤᱡ ᱯᱷᱟᱹᱨᱭᱟᱹ ᱠᱟᱛᱮ ᱚᱲᱟᱜ ᱠᱚ ᱨᱩᱣᱟᱹᱲ ᱟᱠᱟᱱᱟ 17,959 ᱡᱚᱱᱟ᱾ ᱡᱮᱜᱮᱛ ᱡᱟᱠᱟᱛ ᱨᱮ ᱱᱤᱛ ᱦᱟᱹᱵᱤᱡ ᱛᱮ 1,88,66,700 ᱠᱷᱚᱱ ᱦᱚᱸ ᱵᱟᱹᱲᱛᱤ ᱢᱟᱱᱣᱟ ᱠᱳᱵᱷᱤᱰ-19 ᱛᱮᱠᱚ ᱞᱚᱦᱚᱡᱩᱨᱤ ᱟᱠᱟᱱᱟ᱾ ᱜᱚᱡ ᱟᱠᱟᱱᱟ ᱠᱚ 5,08,202 ᱡᱚᱱᱟ᱾ ᱯᱷᱟᱹᱨᱭᱟᱹ ᱟᱠᱟᱱᱟ ᱠᱚ 34,92,584 ᱡᱚᱱᱟ᱾ ᱡᱚᱛᱚ ᱠᱷᱚᱱᱟᱜ ᱵᱟᱹᱲᱛᱤ ᱢᱟᱨᱠᱤᱱ ᱢᱩᱞᱩᱠ ᱨᱮ 33,55,895 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱤᱱᱟᱹ ᱛᱟᱭᱚᱢ ᱵᱨᱟᱡᱤᱞ ᱟᱨ ᱛᱮᱥᱟᱨ ᱫᱚ ᱵᱷᱟᱨᱚᱛ ᱵᱟᱹᱲᱛᱤ ᱞᱚᱦᱚᱡᱩᱨᱤ ᱟᱠᱟᱱ ᱨᱮᱭᱟᱜ ᱛᱷᱚᱠ ᱨᱮ ᱢᱮᱱᱟᱭᱟ᱾ ᱫᱟᱜ ᱥᱟᱧᱪᱟᱣ ᱤᱫᱤ ᱠᱟᱛᱮ ᱢᱟᱱᱣᱟ ᱪᱮᱸᱜᱷᱟᱣᱱᱟ ᱩᱨᱟᱹᱞ ᱨᱟᱠᱟᱵ ᱞᱟᱹᱜᱤᱫ ᱯᱚᱱᱚᱛ ᱥᱚᱨᱠᱟᱨᱟᱜ ᱜᱚᱴᱟ ᱟᱠᱟᱱ ᱠᱟᱛᱷᱟ ᱞᱮᱠᱟᱛᱮ ᱛᱮᱦᱮᱧ ᱯᱚᱱᱚᱛ ᱨᱮ ᱫᱟᱜ ᱥᱟᱧᱪᱟᱣ ᱢᱟᱦᱟ ᱯᱟᱞᱟᱜ ᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱤᱱ ᱠᱟᱞᱚᱢ ᱱᱚᱣᱟ ᱢᱟᱦᱟ ᱢᱟᱹᱦᱤᱛ ᱫᱚ ᱫᱟᱜ ᱥᱟᱧᱪᱟᱣ ᱢᱟᱦᱟ ᱞᱮᱠᱟᱛᱮ ᱪᱷᱟᱹᱴᱭᱟᱹᱨ ᱟᱠᱟᱫᱼᱟ᱾ ᱫᱟᱜ ᱥᱟᱧᱪᱟᱣ ᱢᱟᱦᱟ ᱱᱟᱜᱚᱥ ᱛᱮ ᱛᱮᱦᱮᱧ ᱢᱤᱫ ᱵᱷᱤᱰᱤᱭᱳ ᱜᱟᱞᱚᱪ ᱛᱟᱞᱟᱛᱮ ᱯᱚᱱᱚᱛ ᱨᱤᱱᱤᱡ ᱱᱟᱜᱟᱨ ᱢᱟᱰᱮᱨ ᱟᱨ ᱱᱟᱜᱟᱨ ᱩᱛᱱᱟᱹᱣ ᱢᱚᱱᱛᱨᱤ ᱟᱨ ᱠᱳᱞᱠᱟᱛᱟ ᱱᱟᱜᱟᱨ ᱢᱟᱰᱮᱨ ᱥᱟᱥᱚᱱᱤᱭᱟᱹ ᱵᱳᱨᱰ ᱨᱤᱱᱤᱡ ᱪᱮᱭᱟᱨᱢᱮᱱ ᱢᱟᱱᱚᱛᱟᱱ ᱯᱷᱤᱨᱦᱟᱫ ᱦᱟᱠᱤᱢ ᱫᱚ ᱥᱟᱪᱟᱨᱦᱮᱫ ᱨᱚᱯᱷᱟ ᱫᱚᱦᱚ ᱨᱮ ᱟᱨ ᱟᱜᱟᱢ ᱫᱟᱨᱟᱢ ᱨᱮ ᱫᱟᱜ ᱵᱟᱝ ᱱᱚᱥᱴᱚᱭ ᱞᱟᱹᱜᱤᱫ ᱮ ᱱᱮᱦᱚᱨ ᱟᱠᱟᱱᱟ᱾ ᱠᱳᱞᱠᱟᱛᱟ ᱨᱮᱭᱟᱜ ᱫᱤᱥᱟᱱ ᱦᱟᱥᱯᱟᱛᱟᱞ ᱨᱮ ᱫᱚᱢᱫᱚᱢ ᱨᱤᱱᱤᱡ ᱛᱮᱦᱮᱧ ᱢᱤᱫ ᱦᱚᱲ ᱚᱱᱢᱟᱱ 10 ᱴᱟᱲᱟᱝ ᱚᱠᱛᱚ ᱠᱳᱨᱳᱱᱟ ᱟᱡᱟᱨ ᱨᱮᱭ ᱯᱟᱲᱟᱣ ᱞᱮᱱ ᱫᱚᱭ ᱜᱚᱡ ᱮᱱᱟ᱾ ᱩᱢᱮᱨ ᱫᱚ 70 ᱥᱮᱨᱢᱟ ᱦᱩᱭ ᱞᱮᱱᱟ᱾ ᱚᱵᱚᱥᱛᱟ ᱠᱷᱟᱨᱟᱯ ᱛᱟᱦᱮᱸ ᱠᱟᱱ ᱠᱷᱟᱹᱛᱤᱨ ᱩᱱᱤ ᱫᱚ ᱵᱷᱮᱱᱴᱤᱞᱮᱥᱚᱱ ᱨᱮ ᱦᱚᱞᱟ ᱠᱚ ᱫᱚᱦᱚ ᱞᱮᱫᱮᱭᱟ᱾ ᱛᱮᱦᱮᱧ ᱩᱱᱤ ᱫᱚᱭ ᱦᱟᱱᱟᱯᱩᱨᱤ ᱮᱱᱟ᱾ ᱱᱤᱛᱚᱜ ᱱᱚᱣᱟ ᱦᱟᱥᱯᱟᱛᱟᱞ ᱨᱮ 166 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ ᱢᱮᱱᱛᱮ ᱠᱷᱚᱵᱚᱨ ᱧᱟᱢ ᱟᱠᱟᱱᱟ᱾ ᱦᱚᱞᱟ ᱧᱤᱫᱟᱹ ᱠᱷᱚᱱᱟᱜ ᱞᱮᱛᱟᱲ ᱡᱷᱚᱢᱚᱨ ᱡᱟᱹᱲᱤ ᱠᱷᱟᱹᱛᱤᱨ ᱡᱚᱞᱯᱟᱭᱜᱩᱲᱤ ᱨᱮᱭᱟᱜ ᱨᱟᱭᱜᱚᱸᱡᱽ ᱨᱮᱱ ᱢᱟᱱᱣᱟ ᱟᱹᱰᱤ ᱢᱩᱦᱤᱢ ᱨᱮᱠᱚ ᱯᱟᱲᱟᱣ ᱟᱠᱟᱱᱟ᱾ ᱪᱮᱦᱮᱞ ᱪᱮᱯᱮᱞ ᱫᱟᱜ ᱯᱮᱨᱮᱡ ᱟᱠᱟᱱᱟ ᱨᱟᱭᱜᱚᱸᱡᱽ ᱨᱮᱱᱟᱜ ᱯᱟᱱᱤᱠᱚᱨᱤ ᱯᱚᱧᱪᱟᱭᱮᱛ ᱨᱮ ᱢᱮᱱᱟᱜ ᱵᱟᱞᱩᱵᱟᱲᱤ ᱟᱹᱛᱩ ᱨᱮ᱾ ᱫᱟᱜ ᱚᱰᱚᱠᱚᱜ ᱞᱟᱹᱜᱤᱫ ᱵᱩᱞᱟᱹᱱ ᱠᱚ ᱵᱟᱹᱱᱩᱜ ᱛᱮ ᱱᱚᱝᱠᱟᱱ ᱟᱱᱟᱴ ᱠᱚ ᱥᱤᱨᱡᱟᱹᱣ ᱟᱠᱟᱱᱟ ᱱᱚᱣᱟ ᱴᱚᱴᱷᱟ ᱨᱮᱱᱟᱜ ᱟᱭᱢᱟ ᱟᱹᱛᱩ ᱠᱚᱨᱮ ᱜᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ আকাশবাণী কলকাতা। শুরু হচ্ছে সাঁওতালি অনুষ্ঠান। ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱦᱟᱢᱟᱞ ᱦᱚᱲᱢᱚ ᱟᱭᱳ ᱦᱚᱲ ᱠᱚ ᱵᱟᱵᱚᱫ ᱛᱮ ᱰᱟᱠᱛᱟᱨ ᱥᱚᱨᱱᱚᱞᱚᱛᱟ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱪᱤᱛᱛᱚᱨᱚᱧᱡᱚᱱ ᱥᱮᱵᱟ ᱥᱚᱫᱚᱱ ᱦᱟᱡᱽᱨᱟ ᱠᱳᱞᱠᱟᱛᱟ ᱨᱤᱱᱤᱡ ᱢᱤᱫ ᱰᱟᱠᱛᱟᱨ ᱜᱟᱭᱱᱳᱠᱚᱞᱚᱡᱤᱥᱴ ᱠᱟᱱᱟᱭ᱾ ᱱᱩᱭ ᱫᱚ ᱰᱟᱠᱛᱟᱨ ᱥᱚᱨᱱᱚᱞᱚᱛᱟ ᱥᱚᱨᱮᱱ᱾ ᱥᱚᱨᱱᱚᱞᱚᱛᱟ ᱥᱚᱨᱮᱱ, ᱢᱟ ᱟᱞᱮ ᱯᱟᱦᱴᱟ ᱠᱷᱚᱱᱟᱜ ᱡᱚᱦᱟᱨ᱾ ᱡᱚᱦᱟᱨ᱾ ᱥᱚᱨᱱᱚᱞᱚᱛᱟ ᱥᱚᱨᱮᱱ, ᱱᱤᱛᱚᱜ ᱠᱳᱨᱳᱱᱟ ᱵᱷᱟᱭᱨᱟᱥ ᱠᱳᱵᱷᱤᱰ-19 ᱱᱚᱣᱟ ᱟᱡᱟᱨ ᱥᱟᱨᱟ ᱫᱩᱱᱤᱭᱟᱹ ᱨᱮᱜᱮ ᱪᱷᱩᱲᱭᱟᱹᱣ ᱟᱠᱟᱱᱟ᱾ ᱛᱚ ᱱᱚᱣᱟ ᱟᱡᱟᱨ ᱟᱹᱰᱤ ᱵᱚᱛᱚᱨᱟᱱᱟᱜ ᱜᱮ ᱠᱟᱱᱟ᱾ ᱢᱮᱱᱠᱷᱟᱱ ᱱᱤᱛᱚᱜ ᱫᱚ ᱡᱟᱦᱟᱸ ᱦᱟᱢᱟᱞ ᱦᱚᱲᱢᱚ ᱟᱭᱳ ᱦᱚᱲ ᱠᱚ ᱟᱹᱰᱤ ᱥᱚᱱᱛᱚᱨ ᱛᱟᱦᱮᱱ ᱞᱮᱠ ᱠᱟᱱ ᱛᱟᱠᱚᱣᱟ᱾ ᱛᱚ ᱱᱩᱠᱩ ᱦᱟᱢᱟᱞ ᱦᱚᱲᱢᱚ ᱟᱭᱳ ᱞᱟᱹᱜᱤᱫ ᱠᱚ ᱪᱮᱫ ᱞᱮᱠᱟ ᱨᱮᱠᱚ ᱛᱟᱦᱮᱱᱟ, ᱪᱮᱫ ᱠᱚ ᱡᱚᱢ ᱧᱩᱭᱟ, ᱪᱮᱫ ᱞᱮᱠᱟ ᱥᱚᱱᱛᱚᱨ ᱨᱮᱠᱚ ᱛᱟᱦᱮᱱᱟ, ᱱᱚᱣᱟ ᱵᱟᱵᱚᱛ ᱛᱮ ᱠᱟᱹᱴᱤᱡ ᱮᱢ ᱞᱟᱹᱭ ᱟᱞᱮᱭᱟ᱾ ᱟᱪᱪᱷᱟ, ᱡᱚᱛᱚ ᱠᱚᱜᱮ ᱡᱚᱦᱟᱨ᱾ ᱠᱳᱵᱷᱤᱰ-19 ᱥᱮ ᱚᱠᱟ ᱫᱚ ᱱᱚᱵᱮᱞ ᱠᱳᱨᱳᱱᱟ ᱵᱷᱟᱭᱨᱟᱥ ᱵᱚᱱ ᱢᱮᱛᱟᱜ ᱠᱟᱱ, ᱚᱱᱟ ᱟᱵᱚ ᱢᱟᱹᱱᱢᱤ ᱥᱚᱢᱟᱡᱽ ᱨᱮ ᱱᱟᱣᱟ ᱜᱮ ᱟᱡᱟᱨ ᱥᱮᱴᱮᱨ ᱟᱠᱟᱱᱟ᱾ ᱱᱤᱭᱟᱹ ᱵᱟᱵᱚᱛ ᱛᱮ ᱫᱤᱱᱟᱹᱢ ᱜᱮ ᱱᱟᱣᱟ ᱱᱟᱣᱟ ᱤᱱᱯᱷᱚᱨᱢᱮᱥᱚᱱ ᱢᱮᱰᱤᱠᱮᱞ ᱥᱟᱭᱮᱱᱥ ᱛᱮᱵᱚᱱ ᱧᱟᱢ ᱮᱫᱟ᱾ ᱠᱳᱨᱳᱱᱟ ᱵᱷᱟᱭᱨᱟᱥ ᱠᱷᱚᱱ ᱥᱚᱱᱛᱚᱨ ᱛᱟᱦᱮᱱ ᱫᱚ ᱮᱠᱮᱱ ᱦᱟᱢᱟᱞ ᱦᱚᱲᱢᱚ ᱫᱚ ᱵᱟᱝ, ᱡᱚᱛᱚ ᱦᱚᱲ ᱜᱮ ᱥᱚᱱᱛᱚᱨ ᱛᱟᱦᱮᱱ ᱟᱹᱰᱤ ᱜᱮ ᱞᱟᱹᱠᱛᱤ ᱠᱟᱱᱟ᱾ ᱛᱚ ᱦᱟᱢᱟᱞ ᱦᱚᱲᱢᱚ ᱚᱠᱚᱭ ᱜᱚᱜᱚ ᱠᱚ ᱦᱮᱱᱟᱜ ᱠᱚ, ᱩᱱᱠᱩ ᱢᱟ ᱱᱤᱭᱟᱹ ᱥᱚᱢᱚᱭ ᱨᱮ ᱮᱢᱚᱱ ᱦᱚᱲᱢᱚ ᱨᱮ ᱪᱮᱧᱡᱽ ᱦᱤᱡᱩᱜᱼᱟ, ᱚᱱᱟᱛᱮ ᱤᱱᱯᱷᱮᱠᱥᱚᱱ ᱠᱚ ᱥᱚᱦᱚᱡ ᱛᱮᱜᱮ ᱧᱟᱢ ᱠᱚᱣᱟ᱾ ᱛᱚ ᱱᱚᱣᱟ ᱠᱳᱨᱳᱱᱟ ᱵᱷᱟᱭᱨᱟᱥ ᱠᱷᱚᱱ ᱥᱚᱱᱛᱚᱨ ᱛᱟᱦᱮᱱ ᱜᱚᱜᱚ ᱦᱚᱲ ᱠᱚ ᱞᱟᱹᱜᱤᱫ ᱟᱹᱰᱤ ᱜᱮ ᱞᱟᱹᱠᱛᱤ ᱠᱟᱱᱟ, ᱟᱡ ᱞᱟᱹᱜᱤᱫ ᱦᱚᱸ ᱥᱮ ᱟᱡ ᱨᱮ ᱚᱠᱚᱭ ᱜᱤᱫᱽᱨᱟᱹᱭ ᱦᱟᱨᱟᱜ ᱠᱟᱱ ᱩᱱᱤ ᱞᱟᱹᱜᱤᱫ ᱦᱚᱸ, ᱡᱟᱛᱮ ᱩᱱᱤ ᱦᱚᱸ ᱱᱤᱭᱟᱹ ᱤᱱᱯᱷᱮᱠᱥᱚᱱ ᱠᱷᱚᱱ ᱥᱟᱵᱫᱷᱟᱱ ᱛᱮ ᱛᱟᱦᱮᱱ, ᱜᱚᱜᱚᱣᱟᱜ ᱡᱟᱛᱮ ᱨᱩᱣᱟᱹ ᱟᱡᱟᱨ ᱠᱚ ᱵᱟᱝ ᱦᱩᱭᱩᱜ, ᱚᱱᱟᱛᱮ ᱩᱱᱠᱩ ᱜᱚᱜᱚ ᱛᱟᱠᱚ ᱱᱤᱭᱟᱹ ᱨᱩᱣᱟᱹ ᱟᱡᱟᱨ ᱠᱷᱚᱱ ᱥᱚᱱᱛᱚᱨ ᱛᱟᱦᱮᱱ ᱟᱹᱰᱤ ᱜᱮ ᱞᱟᱹᱠᱛᱤ ᱠᱟᱱᱟ᱾ ᱛᱚ ᱟᱵᱚ ᱱᱤᱭᱟᱹ ᱢᱳᱵᱟᱭᱤᱞ ᱯᱷᱳᱱ ᱠᱚᱨᱮ ᱥᱮ ᱴᱤᱵᱷᱤ ᱠᱚᱨᱮ ᱥᱮ ᱟᱭᱢᱟ ᱱᱤᱭᱩᱡᱽ ᱯᱮᱯᱟᱨ ᱠᱚᱨᱮ ᱜᱚᱴᱟ ᱜᱮᱵᱚᱱ ᱧᱮᱞ ᱮᱫᱟ ᱱᱤᱭᱟᱹ ᱟᱡᱟᱨ ᱠᱷᱚᱱ ᱪᱤᱠᱟᱛᱮ ᱥᱚᱱᱛᱚᱨ ᱛᱟᱦᱮᱸ ᱫᱟᱲᱮᱭᱟᱜᱼᱟ ᱵᱚᱱ᱾ ᱢᱮᱱ ᱥᱚᱱᱛᱚᱨ ᱛᱟᱦᱮᱱ ᱨᱮᱭᱟᱜ ᱩᱯᱟᱭ ᱫᱚ ᱠᱟᱱᱟ ᱱᱤᱭᱟᱹ ᱟᱡᱟᱨ ᱡᱟᱛᱮ ᱵᱟᱝ ᱧᱟᱢ ᱵᱚᱱ ᱥᱮ ᱱᱤᱭᱟᱹ ᱵᱷᱟᱭᱨᱟᱥ ᱤᱱᱯᱷᱮᱠᱥᱚᱱ ᱡᱟᱛᱮ ᱵᱟᱝ ᱧᱟᱢ ᱵᱚᱱ᱾ ᱛᱚ ᱱᱤᱭᱟᱹ ᱠᱚᱭᱮᱠᱴᱤ ᱢᱚᱬᱮ ᱜᱚᱴᱟᱝ ᱠᱟᱛᱷᱟ ᱥᱮ ᱨᱩᱞ ᱥᱮ ᱱᱤᱭᱚᱢ ᱠᱟᱹᱱᱩᱱ ᱵᱚᱱ ᱢᱟᱱᱟᱣ ᱞᱮᱠᱷᱟᱱ ᱮᱠᱮᱱ ᱵᱷᱟᱹᱨᱛᱤ ᱦᱚᱲᱢᱚ ᱥᱮ ᱯᱨᱮᱜᱱᱮᱱᱴ ᱜᱚᱜᱚ ᱫᱚ ᱵᱟᱝ, ᱚᱠᱚᱭ ᱥᱟᱫᱷᱟᱨᱚᱱ ᱦᱚᱲ ᱜᱮ ᱚᱱᱛᱮ ᱱᱤᱭᱟᱹ ᱵᱷᱟᱭᱨᱟᱥ ᱤᱱᱯᱷᱮᱠᱥᱚᱱ ᱠᱷᱚᱱ ᱥᱟᱺᱜᱤᱧ ᱵᱚᱱ ᱛᱟᱦᱮᱸ ᱫᱟᱲᱮᱭᱟᱜᱼᱟ᱾ ᱯᱟᱹᱦᱤᱞ ᱠᱟᱛᱷᱟ ᱫᱚ ᱦᱩᱭᱩᱜ ᱠᱟᱱᱟ ᱡᱮ ᱚᱲᱟᱜ ᱨᱮᱜᱮ ᱵᱚᱱ ᱛᱟᱦᱮᱱᱟ, ᱫᱚᱨᱠᱟᱨ ᱪᱷᱟᱲᱟ ᱚᱲᱟᱜ ᱠᱷᱚᱱ ᱵᱟᱝ ᱵᱚᱱ ᱩᱰᱩᱠᱚᱜᱼᱟ᱾ ᱠᱟᱨᱚᱱ ᱱᱤᱭᱟᱹ ᱟᱡᱟᱨ ᱧᱮᱞ ᱫᱟᱵᱚᱱ ᱢᱟᱹᱱᱢᱤ ᱠᱷᱚᱱ ᱢᱟᱹᱱᱢᱤ ᱠᱷᱚᱱ ᱜᱮ ᱯᱟᱥᱱᱟᱜ ᱠᱟᱱᱟ᱾ ᱛᱚ ᱟᱵᱚ ᱡᱩᱫᱤ ᱚᱲᱟᱜ ᱠᱷᱚᱱ ᱫᱚᱨᱠᱟᱨ ᱪᱷᱟᱲᱟ ᱵᱟᱝ ᱵᱚᱱ ᱩᱰᱩᱠᱚᱜᱼᱟ, ᱛᱟᱦᱞᱮ ᱱᱤᱭᱟᱹ ᱤᱱᱯᱷᱮᱠᱥᱚᱱ ᱟᱵᱚ ᱵᱟᱝ ᱧᱟᱢ ᱵᱚᱱᱟ, ᱟᱵᱚ ᱱᱤᱭᱟᱹ ᱟᱡᱟᱨ ᱠᱷᱚᱱ ᱥᱚᱱᱛᱚᱨ ᱵᱚᱱ ᱛᱟᱦᱮᱸ ᱫᱟᱲᱮᱭᱟᱜᱼᱟ᱾ ᱫᱚᱥᱟᱨ ᱠᱟᱛᱷᱟ, ᱟᱵᱚ ᱡᱚᱛᱚ ᱦᱚᱲ ᱜᱮᱵᱚᱱ ᱟᱸᱡᱚᱢ ᱟᱠᱟᱫᱟ ᱡᱮ ᱜᱷᱟᱱᱮ ᱜᱷᱟᱱᱮ ᱛᱤ ᱥᱟᱵᱚᱱ ᱫᱟᱜ ᱛᱮ ᱥᱮ ᱥᱟᱯᱷᱟ ᱫᱟᱜ ᱟᱨ ᱥᱟᱵᱚᱱ ᱛᱮ ᱥᱮ ᱥᱮᱱᱤᱴᱟᱭᱡᱟᱨ ᱛᱮ ᱛᱤ ᱥᱟᱯᱷᱟ ᱟᱵᱚᱱ᱾ ᱠᱟᱨᱚᱱ ᱱᱤᱭᱟᱹ ᱵᱷᱟᱭᱨᱟᱥ ᱨᱮᱭᱟᱜ ᱡᱮ ᱚᱠᱟ ᱡᱤᱵᱟᱱᱩ ᱠᱚ ᱢᱮᱱᱟᱜᱼᱟ, ᱚᱱᱟ ᱫᱚ ᱡᱤᱱᱤᱥ ᱠᱚᱨᱮ ᱚᱠᱟ ᱠᱚᱵᱚᱱ ᱥᱟᱵ ᱵᱟᱲᱟᱭᱮᱫᱟ, ᱚᱱᱟ ᱠᱚᱨᱮ ᱜᱮ ᱛᱟᱦᱮᱱ ᱠᱟᱱᱟ᱾ ᱛᱚ ᱟᱵᱚᱣᱟᱜ ᱛᱤ ᱦᱚᱛᱮ ᱛᱮ ᱦᱚᱲᱢᱚ ᱨᱮ ᱦᱤᱡᱩᱜ ᱠᱟᱱᱟ᱾ ᱟᱵᱚ ᱡᱩᱫᱤ ᱵᱟᱨ ᱵᱟᱨ ᱛᱤ ᱵᱚᱱ ᱥᱟᱯᱷᱟᱭᱟ ᱥᱟᱵᱚᱱ ᱛᱮ ᱥᱮ ᱥᱮᱱᱤᱴᱟᱭᱡᱟᱨ ᱛᱮ, ᱛᱟᱦᱞᱮ ᱱᱤᱭᱟᱹ ᱤᱱᱯᱷᱮᱠᱥᱚᱱ ᱫᱚ ᱟᱵᱚᱣᱟᱜ ᱛᱤ ᱠᱷᱚᱱ ᱫᱚ ᱥᱟᱯᱷᱟᱜ ᱠᱟᱱᱟ, ᱟᱵᱚ ᱦᱚᱲᱢᱚ ᱨᱮᱦᱚᱸ ᱵᱟᱝ ᱦᱤᱡᱩᱜᱼᱟ᱾ ᱛᱮᱥᱟᱨ ᱠᱟᱛᱷᱟ ᱫᱚ ᱦᱩᱭᱩᱜ ᱠᱟᱱᱟ ᱡᱮ ᱧᱮᱞ ᱟᱠᱟᱱᱟ ᱱᱤᱭᱟᱹ ᱠᱳᱨᱳᱱᱟ ᱵᱷᱟᱭᱨᱟᱥ ᱥᱮ ᱱᱤᱭᱟᱹ ᱤᱱᱯᱷᱮᱠᱥᱚᱱ ᱜᱮ ᱟᱵᱚᱣᱟᱜ ᱢᱚᱪᱟ, ᱢᱮᱫ, ᱱᱤᱭᱟᱹ ᱠᱚᱛᱮ ᱜᱮ ᱡᱟᱹᱥᱛᱤ ᱫᱚ ᱦᱚᱲᱢᱚ ᱨᱮ ᱵᱚᱞᱚᱜ ᱠᱟᱱᱟ᱾ ᱛᱚ ᱟᱵᱚ ᱫᱚᱨᱠᱟᱨ ᱪᱷᱟᱲᱟ, ᱫᱚᱨᱠᱟᱨ ᱵᱟᱝ ᱠᱷᱟᱱ ᱢᱮᱫᱦᱟ ᱵᱟᱝ ᱵᱚᱱ ᱡᱚᱴᱮᱫᱚᱜᱼᱟ᱾ ᱛᱟᱦᱞᱮ ᱜᱮ ᱱᱤᱭᱟᱹ ᱵᱷᱟᱭᱨᱟᱥ ᱫᱚ ᱟᱵᱚ ᱦᱚᱲᱢᱚ ᱨᱮᱫᱚ ᱵᱟᱝ ᱵᱚᱞᱚᱜᱼᱟ, ᱟᱵᱚ ᱥᱟᱵᱫᱷᱟᱱ ᱵᱚᱱ ᱛᱟᱦᱮᱸ ᱫᱟᱲᱮᱭᱟᱜᱼᱟ᱾ ᱟᱨ ᱯᱩᱱ ᱟᱱᱟᱜ ᱠᱟᱛᱷᱟ ᱫᱚ ᱦᱩᱭᱩᱜ ᱠᱟᱱᱟ ᱡᱮ ᱚᱠᱟ ᱫᱚ ᱨᱮᱥᱯᱤᱨᱮᱴᱚᱨᱤ ᱦᱟᱭᱡᱤᱱ ᱠᱚ ᱢᱮᱛᱟᱜ ᱠᱟᱱᱟ, ᱥᱮ ᱢᱟᱥᱠ ᱵᱮᱵᱚᱦᱟᱨ᱾ ᱠᱷᱩᱜ ᱧᱟᱢ ᱞᱮᱠᱷᱟᱱ ᱥᱮ ᱟᱹᱰᱤ ᱯᱨᱚᱯᱟᱨ ᱢᱤᱫᱴᱟᱝ ᱛᱟᱹᱨᱤᱠᱟ ᱦᱮᱱᱟᱜᱼᱟ, ᱚᱱᱟ ᱛᱮᱜᱮ ᱵᱚᱱ ᱠᱷᱩᱜᱟ, ᱢᱟᱱᱮ ᱦᱟᱸᱰᱮ ᱱᱟᱰᱮ ᱵᱟᱵᱚᱱ ᱛᱷᱩᱭᱟ, ᱛᱟᱦᱚᱞᱮ ᱱᱤᱭᱟᱹ ᱤᱱᱯᱷᱮᱠᱥᱚᱱ ᱵᱟᱝ ᱥᱯᱨᱮᱰᱚᱜᱼᱟ, ᱟᱵᱚ ᱦᱚᱸ ᱵᱟᱝ ᱧᱟᱢ ᱵᱚᱱᱟ ᱡᱩᱫᱤ ᱢᱟᱥᱠ ᱵᱚᱱ ᱦᱚᱨᱚᱜ ᱠᱷᱟᱱ᱾ ᱟᱨ ᱢᱚᱬᱮᱭᱟᱜ ᱠᱟᱛᱷᱟ ᱫᱚ ᱚᱠᱟ ᱫᱚᱠᱚ ᱢᱮᱛᱟᱜ ᱠᱟᱱᱟ ᱥᱳᱥᱟᱞ ᱰᱤᱥᱴᱮᱱᱥᱤᱝ, ᱥᱮ ᱥᱟᱺᱜᱤᱧ ᱥᱟᱺᱜᱤᱧ ᱥᱮ ᱯᱷᱟᱨᱟᱠ ᱯᱷᱟᱨᱟᱠ ᱛᱟᱦᱮᱸ ᱠᱟᱛᱮ ᱠᱟᱹᱢᱤ ᱥᱮ ᱨᱚᱲ ᱥᱮ ᱜᱟᱞᱢᱟᱨᱟᱣ, ᱡᱚᱛᱚ ᱠᱚ ᱯᱷᱟᱨᱟᱠ ᱯᱷᱟᱨᱟᱠ ᱠᱟᱛᱮ᱾ ᱛᱚ ᱱᱤᱭᱟᱹ ᱢᱚᱬᱮ ᱜᱚᱴᱟᱝ ᱠᱟᱛᱷᱟ ᱡᱩᱫᱤ ᱟᱵᱚ ᱡᱚᱛᱚ ᱦᱚᱲ ᱜᱮ, ᱮᱠᱮᱱ ᱜᱚᱜᱚ ᱦᱚᱲ ᱫᱚ ᱵᱟᱝ, ᱡᱚᱛᱚ ᱦᱚᱲ ᱜᱮᱵᱚᱱ ᱱᱤᱭᱟᱹ ᱡᱩᱫᱤ ᱵᱚᱱ ᱯᱟᱞᱚᱱ ᱠᱷᱟᱱ, ᱱᱤᱭᱟᱹ ᱤᱱᱯᱷᱮᱠᱥᱚᱱ ᱠᱷᱚᱱ ᱵᱟᱧᱪᱟᱣ ᱵᱚᱱ ᱛᱟᱦᱮᱸ ᱫᱟᱲᱮᱭᱟᱜᱼᱟ᱾ ᱠᱟᱨᱚᱱ ᱧᱮᱞᱚᱜ ᱠᱟᱱᱟ ᱱᱤᱭᱟᱹ ᱤᱱᱯᱷᱮᱠᱥᱚᱱ ᱨᱮᱱᱟᱜ ᱱᱤᱛ ᱫᱷᱟᱹᱵᱤᱡ ᱦᱚᱸ ᱯᱨᱚᱯᱟᱨ ᱴᱨᱤᱴᱢᱮᱱᱴ, ᱚᱠᱟ ᱨᱟᱱᱮ ᱠᱟᱹᱢᱤᱭᱟ ᱚᱠᱟ ᱨᱟᱱ ᱵᱟᱭ ᱠᱟᱹᱢᱤᱭᱟ, ᱱᱤᱛ ᱦᱚᱸ ᱵᱟᱝ ᱟᱵᱤᱥᱠᱟᱨ ᱠᱟᱱᱟ᱾ ᱛᱚ ᱱᱤᱛᱚᱜ ᱱᱤᱭᱟᱹ ᱤᱱᱯᱷᱮᱠᱥᱚᱱ ᱠᱷᱚᱱ ᱥᱟᱺᱜᱤᱧ ᱛᱟᱦᱮᱱ ᱜᱮ ᱢᱮᱱ ᱴᱟᱨᱜᱮᱴ ᱫᱚᱨᱠᱟᱨ ᱠᱟᱱᱟ ᱟᱵᱚᱣᱟᱜ᱾ ᱟᱨ ᱯᱨᱮᱜᱱᱮᱱᱥᱤ ᱡᱚᱠᱷᱚᱱ ᱪᱤᱠᱟᱛᱮ ᱵᱷᱟᱜᱤ ᱵᱚᱱ ᱛᱟᱦᱮᱸ ᱫᱟᱲᱮᱭᱟᱜᱼᱟ, ᱚᱱᱟ ᱛᱚ ᱯᱨᱚᱯᱟᱨ ᱱᱤᱭᱩᱴᱨᱤᱥᱚᱱ, ᱚᱠᱟ ᱠᱚ ᱡᱟᱹᱨᱩᱨᱤ ᱡᱚᱢᱟᱜ, ᱚᱱᱟ ᱠᱚ ᱵᱷᱟᱜᱤ ᱛᱮᱜᱮ ᱴᱟᱭᱤᱢᱞᱤ ᱡᱚᱢ ᱤᱫᱤ ᱦᱚᱸ ᱟᱹᱰᱤ ᱜᱮ ᱞᱟᱹᱠᱛᱤ ᱠᱟᱱᱟ᱾ ᱚᱲᱟᱜ ᱨᱮᱱ ᱚᱠᱚᱭ ᱦᱚᱲ ᱠᱚ ᱦᱮᱱᱟᱜ ᱠᱚᱣᱟ, ᱡᱚᱛᱚ ᱦᱚᱲ ᱠᱷᱮᱭᱟᱞ ᱫᱚᱦᱚᱭ ᱦᱩᱭᱩᱜᱼᱟ ᱡᱮᱱᱚ ᱜᱚᱜᱚ ᱦᱚᱲ ᱵᱷᱟᱜᱮᱭᱟᱜ ᱡᱚᱢᱮ ᱧᱟᱢ, ᱴᱟᱭᱤᱢ ᱨᱮ ᱡᱚᱢᱮ ᱧᱟᱢ, ᱥᱮ ᱛᱷᱚᱲᱟ ᱵᱤᱥᱨᱟᱢ ᱦᱚᱸ ᱮᱢᱟᱭ, ᱡᱮ ᱦᱟᱢᱟᱞ ᱠᱟᱹᱢᱤ ᱠᱚ ᱵᱟᱝ ᱠᱚᱨᱟᱣ ᱦᱚᱪᱚᱣᱟᱭ, ᱱᱤᱭᱟᱹ ᱠᱚ ᱟᱹᱰᱤ ᱜᱮ ᱞᱟᱹᱠᱛᱤ ᱠᱟᱱᱟ᱾ ᱟᱨ ᱛᱷᱚᱲᱟ ᱤᱢᱳᱥᱚᱱᱟᱞ ᱥᱟᱯᱳᱨᱴ ᱥᱮ ᱢᱮᱱᱴᱟᱞ ᱥᱟᱯᱳᱨᱴ ᱦᱚᱸ ᱮᱢ ᱫᱚᱨᱠᱟᱨᱟᱭ ᱠᱟᱱᱟ᱾ ᱟᱨ ᱱᱩᱭ ᱜᱚᱜᱚ ᱦᱚᱲ ᱡᱟᱛᱮ ᱰᱚᱠᱴᱚᱨ ᱴᱷᱮᱡ ᱴᱟᱭᱤᱢ ᱢᱚᱛᱚ ᱧᱮᱞ ᱦᱚᱪᱚ, ᱥᱮ ᱯᱨᱮᱜᱱᱮᱱᱥᱤ ᱨᱮ ᱡᱟᱦᱟᱸ ᱞᱮᱠᱟ ᱚᱥᱩᱵᱤᱫᱷᱟ ᱦᱩᱭᱩᱜ ᱠᱟᱱ ᱛᱟᱭᱟ ᱥᱮ ᱵᱟᱝ, ᱚᱱᱟ ᱠᱚ ᱧᱮᱞ ᱦᱚᱪᱚ, ᱚᱱᱟ ᱦᱚᱸ ᱠᱷᱩᱵ ᱞᱟᱹᱠᱛᱤ ᱠᱟᱱᱟ᱾ ᱦᱮᱸ, ᱱᱤᱭᱟᱹ ᱚᱠᱛᱚ ᱨᱮᱫᱚ ᱢᱟ ᱡᱟᱦᱟᱸᱭ ᱦᱟᱢᱟᱞ ᱦᱚᱲᱢᱚ ᱟᱭᱳ ᱦᱚᱲ ᱢᱚᱱᱮᱨᱮ ᱠᱤᱪᱷᱩ ᱦᱤᱸᱫᱤᱡ ᱦᱚᱸ ᱥᱮᱴᱮᱨᱟᱭᱟ᱾ ᱛᱚ ᱚᱱᱮ ᱦᱚᱸᱜᱼᱚᱭ ᱢᱚᱱᱮ ᱡᱤᱣᱤ ᱨᱮ ᱱᱟᱯᱟᱭ ᱫᱚᱦᱚ ᱞᱟᱹᱜᱤᱫ ᱚᱲᱟᱜ ᱦᱚᱲᱟᱜ ᱛᱚ ᱫᱟᱭᱵᱷᱟᱨ ᱫᱚ ᱡᱟᱹᱱᱤᱡ ᱠᱷᱟᱱ ᱵᱮᱥᱤ ᱜᱮ ᱞᱟᱹᱠᱛᱤ ᱠᱟᱱᱟ ᱥᱮ? ᱯᱨᱮᱜᱱᱮᱱᱴ ᱢᱟᱫᱟᱨ ᱥᱮ ᱚᱠᱚᱭ ᱜᱚᱜᱚ ᱦᱚᱲ, ᱩᱱᱤ ᱵᱷᱟᱜᱤ ᱫᱚᱦᱚᱭ ᱞᱟᱹᱜᱤᱫ ᱚᱲᱟᱜ ᱦᱚᱲᱟᱜ ᱫᱚ ᱟᱹᱰᱤ ᱢᱟᱨᱟᱝ ᱜᱮ ᱫᱟᱭᱤᱛᱛᱚ ᱠᱟᱱᱟ, ᱡᱮ ᱩᱱᱤ ᱚᱲᱟᱜ ᱯᱨᱮᱜᱱᱮᱱᱴ ᱢᱟᱫᱟᱨ ᱥᱮ ᱚᱠᱚᱭ ᱜᱚᱜᱚ ᱦᱚᱲ ᱠᱟᱱᱟ, ᱩᱱᱤ ᱴᱷᱤᱠ ᱥᱮ ᱡᱚᱢᱟᱜ ᱮ ᱧᱟᱢ ᱮᱫᱟ ᱥᱮ ᱵᱟᱝ, ᱨᱮᱥᱴ ᱮ ᱧᱟᱢ ᱮᱫᱟ ᱥᱮ ᱵᱟᱝ, ᱥᱮ ᱰᱟᱠᱛᱟᱨ ᱴᱷᱮᱱ ᱫᱚᱨᱠᱟᱨ ᱡᱚᱠᱷᱚᱡ ᱪᱮᱠᱟᱯᱚᱜ ᱪᱟᱞᱟᱜ ᱨᱮᱭᱟᱜ ᱵᱮᱵᱚᱥᱛᱷᱟ ᱠᱚᱨᱟᱣ, ᱢᱟᱭᱟᱢ ᱯᱚᱨᱤᱠᱠᱷᱟ ᱠᱚ, ᱟᱞᱴᱨᱟᱥᱚᱱᱳᱜᱨᱟᱯᱷᱤ ᱠᱚ, ᱥᱮ ᱨᱟᱱ ᱠᱚ ᱴᱷᱤᱠ ᱛᱮ ᱡᱚᱢ ᱮᱫᱟ ᱥᱮ ᱵᱟᱝ, ᱥᱮ ᱴᱤᱴᱮᱱᱟᱥ ᱤᱱᱡᱮᱠᱥᱚᱱ ᱠᱚ ᱚᱠᱟ ᱠᱚ ᱫᱚᱨᱠᱟᱨ, ᱚᱱᱟ ᱠᱚ ᱴᱷᱤᱠ ᱛᱮ ᱧᱟᱢ ᱮᱫᱟ ᱥᱮ ᱵᱟᱝ᱾ ᱱᱤᱭᱟᱹ ᱚᱠᱛᱚ ᱫᱚ ᱵᱷᱟᱜᱮ ᱵᱷᱟᱜᱮ ᱡᱚᱢ ᱧᱩ ᱠᱚᱦᱚᱸ ᱞᱟᱹᱠᱛᱤ ᱠᱟᱱ ᱛᱟᱭᱟ, ᱵᱷᱟᱜᱮ ᱵᱷᱟᱜᱮ ᱯᱷᱚᱞ ᱢᱩᱞ ᱡᱚᱢ ᱧᱩ ᱠᱚ᱾ ᱟᱪᱪᱷᱟ, ᱦᱚᱸᱜᱼᱚᱭ ᱡᱮ ᱵᱟᱡᱟᱨ ᱠᱷᱚᱱᱟᱜ ᱡᱟᱦᱟᱸ ᱡᱤᱱᱤᱥ ᱠᱚᱵᱚᱱ ᱟᱹᱜᱩᱭᱮᱫᱟ, ᱚᱱᱟ ᱦᱚᱸ ᱵᱚᱛᱚᱨ ᱛᱟᱦᱮᱱ ᱠᱟᱱᱟ, ᱵᱟᱦᱨᱮ ᱨᱮᱱᱟᱜ ᱡᱤᱱᱤᱥ ᱦᱤᱡᱩᱜ ᱠᱟᱱᱟ᱾ ᱦᱚᱸᱜᱼᱚ ᱱᱚᱣᱟ ᱵᱮᱯᱟᱨ ᱛᱮᱫᱚ ᱟᱢ ᱪᱮᱫ ᱮᱢ ᱞᱟᱹᱭᱟ? ᱛᱚ ᱵᱟᱡᱟᱨ ᱠᱷᱚᱱ ᱟᱱᱟᱡ ᱠᱚ ᱥᱮ ᱥᱟᱠ ᱥᱚᱵᱽᱡᱤ ᱠᱚ, ᱚᱱᱟ ᱢᱟ ᱟᱹᱜᱩ ᱢᱟ ᱞᱟᱹᱠᱛᱤ ᱠᱟᱱ ᱜᱮ᱾ ᱟᱫᱚ ᱵᱷᱟᱜᱤᱛᱮ ᱵᱮᱥᱛᱮ ᱥᱟᱯᱷᱟ ᱠᱟᱛᱮ, ᱵᱮᱥᱛᱮ ᱫᱟᱜ ᱛᱮ ᱥᱟᱯᱷᱟ ᱠᱟᱛᱮ, ᱚᱱᱟ ᱡᱟᱹᱥᱛᱤ ᱢᱚᱥᱞᱟ ᱠᱚ ᱵᱟᱝ ᱮᱢ ᱠᱟᱛᱮ, ᱥᱟᱫᱷᱟᱨᱚᱱ ᱡᱚᱢᱟᱜ ᱠᱚ ᱛᱮᱭᱟᱨ ᱠᱟᱛᱮ ᱜᱚᱜᱚ ᱦᱚᱲ ᱮᱢᱟᱭᱟᱢ᱾ ᱠᱷᱮᱭᱟᱞ ᱫᱚᱦᱚᱭ ᱦᱩᱭᱩᱜᱼᱟ, ᱫᱟᱠᱟ ᱯᱚᱨᱤᱢᱟᱱ ᱢᱚᱛᱚ, ᱫᱟᱹᱞ ᱦᱚᱸ, ᱵᱤᱞᱤ ᱠᱚ, ᱦᱟᱹᱠᱩ ᱠᱚ, ᱥᱟᱠ ᱥᱚᱵᱽᱡᱤ ᱠᱚ, ᱟᱱᱟᱡ ᱠᱚ, ᱡᱚᱛᱚ ᱡᱮᱱᱚ ᱯᱚᱨᱤᱢᱟᱱ ᱢᱚᱛᱚ ᱧᱟᱢ᱾ ᱟᱨ ᱫᱤᱱ ᱨᱮ ᱚᱱᱛᱚᱛᱚ ᱯᱮ ᱠᱷᱚᱱ ᱯᱩᱱ ᱫᱚᱢ ᱡᱮᱱᱚ ᱞᱟᱡ ᱯᱮᱨᱮᱡ ᱡᱚᱢᱟᱜ ᱮ ᱧᱟᱢ᱾ ᱟᱨ ᱚᱲᱟᱜ ᱨᱮᱱ ᱦᱚᱲ ᱦᱚᱸ ᱯᱨᱮᱜᱱᱮᱱᱴ ᱜᱚᱜᱚ ᱥᱮ ᱚᱠᱚᱭ ᱵᱟᱹᱲᱛᱤ ᱦᱚᱲᱢᱚ ᱜᱚᱜᱚ ᱦᱮᱱᱟᱭ, ᱩᱱᱤ ᱴᱷᱮᱱ ᱫᱚᱨᱠᱟᱨ ᱪᱷᱟᱲᱟ ᱡᱮᱱᱚ ᱟᱞᱚ ᱠᱚ ᱧᱟᱯᱟᱢᱚᱜ, ᱩᱱᱤ ᱡᱮᱱᱚ ᱟᱡ ᱢᱚᱛᱚ ᱜᱮ ᱟᱭᱥᱳᱞᱮᱥᱚᱱ ᱞᱮᱠᱟ ᱥᱮ ᱟᱡ ᱢᱚᱛᱚ ᱜᱮᱠᱚ ᱫᱚᱦᱚ ᱫᱟᱲᱮᱣᱟᱭ, ᱥᱳᱥᱟᱞ ᱰᱤᱥᱴᱮᱱᱥᱤᱝ ᱞᱮᱠᱟ᱾ ᱥᱮ ᱚᱠᱚᱭ ᱵᱟᱡᱟᱨᱮ ᱪᱟᱞᱟᱜ ᱠᱟᱱᱟ, ᱩᱱᱤ ᱦᱚᱸ ᱥᱟᱯᱷᱟ ᱥᱟᱹᱯᱷᱤ ᱦᱮᱡ ᱠᱟᱛᱮ ᱯᱷᱟᱨᱪᱟ ᱯᱷᱟᱹᱨᱪᱤ ᱧᱟᱯᱟᱢᱟᱭ, ᱥᱮ ᱫᱚᱨᱠᱟᱨ ᱪᱷᱟᱲᱟ ᱩᱱᱤ ᱜᱚᱜᱚ ᱦᱚᱲ ᱥᱚᱸᱜᱮ, ᱡᱟᱛᱮ ᱩᱱᱤ ᱜᱚᱜᱚ ᱦᱚᱲ ᱥᱟᱯᱷᱟ ᱥᱟᱹᱯᱷᱤ ᱫᱚᱦᱚᱭ ᱟᱨ ᱜᱚᱜᱚ ᱦᱚᱲ ᱴᱷᱮᱱ ᱡᱮᱱᱚ ᱤᱱᱯᱷᱮᱠᱥᱚᱱ ᱨᱮᱭᱟᱜ ᱪᱟᱱᱥ ᱠᱚᱢᱚᱜ᱾ ᱱᱤᱭᱟᱹ ᱠᱚ ᱚᱲᱟᱜ ᱨᱮᱱ ᱦᱚᱲ ᱡᱩᱫᱤ ᱠᱚ ᱠᱷᱮᱭᱟᱞ ᱫᱚᱦᱚᱭ ᱠᱷᱟᱡ ᱟᱹᱰᱤ ᱜᱮ ᱵᱷᱟᱜᱮ᱾ ᱟᱪᱪᱷᱟ, ᱟᱸᱡᱚᱢᱚᱜ ᱠᱟᱱᱟ ᱱᱚᱣᱟ ᱨᱮᱱᱟᱜ ᱞᱮᱠᱷᱟ ᱡᱚᱠᱷᱟ ᱫᱚ ᱵᱮᱥᱤ ᱩᱢᱮᱨ ᱨᱮᱱᱟᱜ ᱦᱚᱲ ᱠᱚᱜᱮ ᱠᱚ, ᱢᱟᱱᱮ, ᱱᱚᱣᱟ ᱟᱡᱟᱨ ᱛᱮᱠᱚ ᱜᱚᱛᱚᱜ ᱠᱟᱱᱟ᱾ ᱛᱚ ᱦᱚᱸᱜᱼᱚ ᱱᱚᱝᱠᱟᱱ ᱦᱟᱢᱟᱞ ᱦᱚᱲᱢᱚ ᱟᱭᱳ ᱦᱚᱲ ᱥᱮ ᱠᱟᱹᱴᱤᱡ ᱜᱤᱫᱽᱨᱟᱹ, ᱩᱱᱠᱩ ᱠᱷᱮᱛᱨᱮ ᱨᱮ ᱪᱮᱫ ᱞᱮᱠᱟ ᱯᱟᱨᱥᱮᱱᱴᱮᱡᱽ? ᱦᱟᱢᱟᱞ ᱦᱚᱲᱢᱚ ᱜᱚᱜᱚ ᱠᱚᱨᱮ ᱠᱳᱨᱳᱱᱟ ᱵᱷᱟᱭᱨᱟᱥ ᱨᱮᱭᱟᱜ ᱤᱱᱯᱷᱮᱠᱥᱚᱱ ᱛᱤᱱᱟᱹᱜ ᱵᱚᱛᱚᱨᱟᱱᱟᱜ ᱠᱟᱱᱟ, ᱚᱱᱟ ᱠᱷᱚᱱ ᱦᱚᱸ, ᱢᱟᱱᱮ, ᱦᱟᱢᱟᱞ ᱦᱚᱲᱢᱚ ᱜᱚᱜᱚ ᱠᱚᱣᱟᱜ ᱯᱨᱮᱜᱱᱮᱱᱥᱤ ᱥᱚᱢᱚᱭ ᱛᱤᱱ ᱡᱚᱠᱷᱚᱡ ᱪᱮᱫ ᱦᱩᱭᱩᱜᱼᱟ, ᱦᱚᱴᱟᱛ ᱯᱨᱮᱥᱟᱨ ᱰᱷᱮᱨ ᱞᱮᱱᱠᱷᱟᱱ, ᱦᱚᱴᱟᱛ ᱥᱩᱜᱟᱨ ᱰᱷᱮᱨ ᱞᱮᱱᱠᱷᱟᱱ, ᱥᱮ ᱰᱮᱞᱤᱵᱷᱟᱨᱤ ᱡᱚᱠᱷᱚᱡ ᱦᱚᱴᱟᱛ ᱵᱞᱤᱰᱤᱝ ᱰᱷᱮᱨ ᱞᱮᱱᱠᱷᱟᱱ, ᱟᱭᱢᱟ ᱨᱚᱠᱚᱢ ᱠᱟᱨᱚᱱ ᱛᱮ ᱜᱚᱜᱚ ᱠᱚ, ᱵᱷᱚᱨᱛᱤ ᱦᱚᱲᱢᱚ ᱜᱚᱜᱚ ᱠᱚ ᱮᱢᱱᱤ ᱜᱮ ᱨᱤᱥᱠ ᱨᱮᱠᱚ ᱛᱟᱦᱮᱱᱟ᱾ ᱛᱚ ᱮᱢᱱᱤ ᱠᱳᱨᱳᱱᱟ ᱵᱷᱟᱭᱨᱟᱥ ᱠᱟᱨᱚᱱ ᱛᱮ ᱨᱤᱥᱠ ᱢᱟ ᱟᱨᱦᱚᱸ ᱰᱷᱮᱨᱚᱜ ᱠᱟᱱ᱾ ᱥᱮ ᱡᱟᱦᱟᱸᱭ ᱜᱚᱜᱚ ᱡᱩᱫᱤ ᱥᱩᱜᱟᱨ ᱧᱟᱢ ᱟᱠᱟᱫᱮ, ᱯᱨᱮᱜᱱᱮᱱᱥᱤ ᱥᱚᱢᱚᱭ ᱢᱤᱫ ᱨᱚᱠᱚᱢ ᱥᱩᱜᱟᱨ ᱧᱟᱢᱚᱜᱼᱟ, ᱮᱠᱮᱱ ᱯᱨᱮᱜᱱᱮᱱᱥᱤ ᱥᱚᱢᱚᱭ ᱜᱮ ᱧᱟᱢᱮᱭᱟ, ᱛᱟᱨᱯᱚᱨ ᱫᱚ ᱵᱟᱝ ᱧᱟᱢᱮᱭᱟ᱾ ᱚᱱᱟ ᱫᱚ GDM ᱞᱮᱠᱟ ᱨᱳᱜᱽ ᱠᱚ ᱢᱮᱛᱟᱜ ᱠᱟᱱᱟ᱾ ᱚᱱᱟ ᱟᱹᱰᱤ ᱜᱮ ᱵᱚᱛᱚᱨᱟᱱᱟᱜ ᱨᱳᱜᱽ ᱠᱟᱱᱟ᱾ ᱜᱤᱫᱽᱨᱟᱹ ᱠᱚ ᱦᱚᱴᱟᱛ ᱜᱮ ᱞᱟᱡ ᱨᱮᱠᱚ ᱵᱟᱹᱲᱤᱡᱚᱜ ᱠᱟᱱᱟ, ᱥᱮ ᱜᱚᱜᱚ ᱦᱚᱲ ᱦᱚᱸ ᱟᱹᱰᱤ ᱨᱤᱥᱠ ᱨᱮᱜᱮ ᱛᱟᱦᱮᱱ ᱠᱟᱱᱟ᱾ ᱯᱨᱮᱜᱱᱮᱱᱥᱤ ᱚᱞᱨᱮᱰᱤ ᱢᱤᱫᱴᱟᱝ ᱨᱤᱥᱠᱤ ᱥᱤᱪᱩᱭᱮᱥᱚᱱ ᱠᱟᱱᱟ᱾ ᱛᱚ ᱱᱤᱭᱟᱹ ᱟᱨ ᱯᱨᱮᱜᱱᱮᱱᱥᱤ ᱨᱮ ᱟᱵᱚᱣᱟᱜ ᱦᱚᱲᱢᱚ ᱨᱮ ᱟᱨᱠᱤ ᱨᱳᱜᱽ ᱯᱨᱚᱛᱤᱨᱳᱫᱷ ᱠᱷᱚᱢᱚᱛᱟ ᱟᱭᱢᱟ ᱜᱮ ᱠᱚᱢᱚᱜᱚᱜ ᱠᱟᱱᱟ᱾ ᱛᱚ ᱱᱤᱭᱟᱹ ᱥᱚᱦᱚᱡ ᱛᱮᱜᱮ ᱱᱤᱭᱟᱹ ᱤᱱᱯᱷᱮᱠᱥᱚᱱ ᱠᱚ, ᱱᱤᱭᱟᱹ ᱠᱷᱩᱜ ᱢᱟᱸᱫᱟ ᱠᱚ, ᱨᱩᱣᱟᱹ ᱟᱡᱟᱨ ᱠᱚ ᱥᱚᱦᱚᱡ ᱛᱮᱜᱮ ᱧᱟᱢᱮᱫ ᱠᱚᱣᱟ ᱯᱨᱮᱜᱱᱮᱱᱴ ᱢᱟᱫᱟᱨ᱾ ᱛᱚ ᱱᱩᱠᱩ ᱜᱚᱜᱚ ᱦᱚᱲ ᱥᱚᱵ ᱥᱚᱢᱚᱭ ᱜᱮ ᱟᱹᱰᱤ ᱡᱚᱛᱚᱱ ᱠᱟᱛᱮ ᱫᱚᱦᱚ ᱠᱚ ᱦᱩᱭᱩᱜᱼᱟ, ᱡᱟᱛᱮ ᱱᱤᱭᱟᱹ ᱤᱱᱯᱷᱮᱠᱥᱚᱱ ᱠᱚ ᱥᱚᱦᱚᱡ ᱛᱮ ᱵᱟᱝ ᱧᱟᱢ ᱠᱚ᱾ ᱠᱟᱨᱚᱱ ᱯᱨᱮᱜᱱᱮᱱᱥᱤ ᱚᱞᱨᱮᱰᱤ ᱢᱤᱫᱴᱟᱝ ᱦᱟᱭ ᱨᱤᱥᱠ ᱥᱤᱪᱩᱭᱮᱥᱚᱱ ᱠᱟᱱᱟ, ᱥᱮ ᱚᱠᱚᱭ ᱮᱢᱱᱤ ᱜᱮ ᱨᱤᱥᱠᱤ ᱜᱮᱭᱟ ᱱᱤᱭᱟᱹ ᱥᱤᱪᱩᱭᱮᱥᱚᱱ᱾ ᱟᱨ ᱟᱨᱦᱚᱸ ᱡᱩᱫᱤ ᱵᱷᱟᱭᱨᱟᱥ ᱤᱱᱯᱷᱮᱠᱥᱚᱱ ᱧᱟᱢ ᱠᱚᱣᱟ, ᱛᱟᱦᱚᱞᱮ ᱱᱤᱭᱟᱹ ᱚᱱᱟᱛᱮ ᱵᱚᱛᱚᱨ ᱟᱨᱦᱚᱸ ᱰᱷᱮᱨᱚᱜ ᱠᱟᱱᱟ᱾ ᱚᱱᱟᱛᱮ ᱮᱴᱟᱜ ᱤᱱᱯᱷᱮᱠᱥᱚᱱ ᱠᱷᱚᱱ ᱵᱷᱮᱜᱟᱨ ᱨᱮ ᱫᱚᱦᱚ ᱠᱚ ᱥᱮ ᱥᱮᱯᱷ ᱨᱮ ᱫᱚᱦᱚ ᱠᱚ ᱯᱨᱮᱜᱱᱮᱱᱴ ᱢᱟᱫᱟᱨ ᱟᱹᱰᱤ ᱜᱮ ᱫᱚᱨᱠᱟᱨᱤ ᱠᱟᱱᱟ᱾ ᱟᱪᱪᱷᱟ, ᱰᱟᱠᱛᱟᱨ ᱥᱚᱨᱮᱱ, ᱥᱚᱨᱠᱟᱨ ᱯᱟᱦᱴᱟ ᱠᱷᱚᱱ ᱥᱟᱥᱛᱷᱚ ᱠᱮᱱᱫᱨᱚ ᱠᱚᱨᱮ ᱪᱮᱫ ᱞᱮᱠᱟᱱ ᱵᱮᱵᱚᱥᱛᱷᱟ ᱠᱚ ᱥᱟᱵ ᱦᱩᱭ ᱟᱠᱟᱱᱟ ᱱᱩᱠᱩ ᱦᱟᱢᱟᱞ ᱦᱚᱲᱢᱚ ᱟᱭᱳ ᱦᱚᱲ ᱠᱚ ᱱᱟᱯᱟᱭ ᱛᱮ ᱜᱤᱫᱽᱨᱟᱹ ᱠᱚ ᱦᱩᱭᱩᱜ ᱢᱟᱠᱚ? ᱱᱤᱭᱟᱹ ᱯᱮᱱᱰᱮᱢᱤᱠ ᱥᱮ ᱚᱛᱤᱢᱟᱨᱤ ᱥᱮ ᱱᱤᱭᱟᱹ ᱡᱮ ᱤᱱᱯᱷᱮᱠᱥᱚᱱ, ᱠᱚᱨᱳᱱᱟ ᱵᱷᱟᱭᱨᱟᱥ ᱤᱱᱯᱷᱮᱠᱥᱚᱱ ᱪᱟᱞᱟᱜ ᱠᱟᱱᱟ, ᱵᱟᱹᱲᱛᱤ ᱦᱚᱲᱢᱚ ᱜᱚᱜᱚ ᱠᱚ ᱱᱤᱛᱚᱜ ᱦᱚᱥᱯᱤᱴᱟᱞ ᱨᱮ ᱪᱟᱞᱟᱜ ᱜᱟᱹᱰᱤ ᱨᱮᱭᱟᱜ ᱥᱚᱢᱚᱥᱥᱟ ᱟᱭᱢᱟ ᱨᱚᱠᱚᱢ, ᱱᱤᱭᱟᱹ ᱦᱚᱥᱯᱤᱴᱟᱞ ᱨᱮᱜᱩᱞᱟᱨ ᱦᱚᱸ ᱵᱟᱠᱚ ᱪᱟᱞᱟᱣ ᱫᱟᱲᱮᱭᱟᱜ ᱠᱟᱱᱟ᱾ ᱛᱚ ᱱᱤᱛᱚᱜ ᱠᱤᱪᱷᱩ ᱵᱮᱵᱚᱥᱛᱷᱟ ᱦᱟᱛᱟᱣ ᱟᱠᱟᱱᱟ ᱡᱮ ᱡᱟᱦᱟᱸ ᱞᱮᱠᱟᱱ ᱯᱨᱚᱵᱞᱮᱢ ᱦᱩᱭ ᱞᱮᱱᱠᱷᱟᱱ ᱚᱠᱚᱭ ᱟᱥᱟ ᱠᱚᱨᱢᱤ ᱦᱮᱱᱟᱜ ᱠᱚᱣᱟ ᱥᱮ ᱚᱝᱜᱚᱱᱣᱟᱲᱤ ᱣᱟᱨᱠᱟᱨ ᱦᱮᱱᱟᱜ ᱠᱚᱣᱟ ᱥᱮ ᱮᱮᱱᱮᱢ ᱣᱟᱨᱠᱟᱨ ᱦᱮᱱᱟᱜ ᱠᱚᱣᱟ ᱟᱛᱳ ᱠᱚᱨᱮ, ᱱᱩᱠᱩ ᱯᱷᱳᱱ ᱛᱮᱠᱚ ᱡᱳᱜᱟᱡᱳᱜᱽ ᱫᱟᱲᱮᱭᱟᱠᱚᱣᱟ ᱥᱮ ᱮᱢᱱᱤ ᱯᱟᱨᱥᱚᱱᱟᱞᱤ ᱦᱚᱸᱠᱚ ᱡᱳᱜᱟᱡᱳᱜᱽ ᱫᱟᱲᱮᱭᱟᱠᱚᱣᱟ ᱟᱠᱚᱣᱟᱜ ᱪᱷᱳᱴᱳ ᱠᱷᱟᱴᱳ ᱡᱟᱦᱟᱱ ᱯᱨᱚᱵᱞᱮᱢ᱾ ᱡᱮᱨᱚᱠᱚᱢ ᱯᱟᱹᱦᱤᱞ ᱢᱟ ᱟᱫᱚᱢ ᱦᱚᱲ ᱫᱚ ᱢᱮᱫ ᱨᱮᱭᱟᱜ ᱯᱨᱚᱵᱞᱮᱢ ᱧᱟᱢ ᱠᱚᱣᱟ, ᱟᱫᱚᱢ ᱦᱚᱲ ᱫᱚ ᱜᱮᱥ ᱨᱮᱭᱟᱜ ᱯᱨᱚᱵᱞᱮᱢ ᱧᱟᱢ ᱠᱚᱣᱟ, ᱱᱩᱠᱩ ᱪᱷᱳᱴᱳ ᱠᱷᱟᱴᱳ ᱯᱨᱚᱵᱞᱮᱢ ᱱᱩᱠᱩ ᱯᱷᱳᱱ ᱟᱛᱮ ᱠᱚ ᱡᱳᱜᱟᱡᱳᱜᱽ ᱫᱟᱲᱮᱭᱟᱠᱚᱣᱟ᱾ ᱛᱚ ᱪᱷᱳᱴᱳ ᱠᱷᱟᱴᱳ ᱨᱩᱣᱟᱹ ᱦᱟᱹᱥᱩ ᱨᱮᱭᱟᱜ ᱟᱡᱟᱨ ᱫᱚ ᱩᱱᱠᱩ ᱦᱚᱸᱠᱚ ᱮᱢ ᱫᱟᱲᱮᱭᱟᱜᱼᱟ᱾ ᱟᱨ ᱡᱩᱫᱤ ᱡᱟᱦᱟᱸᱭ ᱞᱳᱠᱟᱞ ᱰᱚᱠᱴᱚᱨ ᱴᱷᱮᱱ ᱩᱫᱩᱜ ᱠᱟᱱᱟ, ᱩᱱᱤ ᱰᱚᱠᱴᱚᱨ ᱴᱷᱮᱱ ᱢᱤᱫᱴᱟᱝ ᱦᱳᱣᱟᱴᱥᱮᱯ ᱛᱮ ᱥᱮ ᱯᱷᱳᱱ ᱛᱮ ᱡᱳᱜᱟᱡᱳᱜᱽ ᱠᱟᱛᱮ ᱱᱚᱝᱠᱟ ᱟᱭᱢᱟ ᱨᱚᱠᱚᱢ ᱵᱮᱵᱚᱥᱛᱷᱟ ᱦᱮᱱᱟᱜᱼᱟ᱾ ᱟᱨ ᱢᱮᱱᱠᱷᱟᱱ ᱮᱱᱦᱚᱸ ᱠᱤᱪᱷᱩ ᱠᱤᱪᱷᱩ ᱡᱚᱠᱷᱚᱡ ᱢᱟ ᱦᱚᱥᱯᱤᱴᱟᱞ ᱪᱟᱞᱟᱜ ᱢᱟ ᱡᱟᱹᱨᱩᱲ ᱞᱟᱹᱠᱛᱤ ᱠᱟᱱ ᱜᱮ, ᱩᱱ ᱡᱚᱠᱷᱚᱡ ᱡᱚᱠᱷᱚᱱ ᱦᱚᱥᱯᱤᱴᱟᱞ ᱠᱚ ᱪᱟᱞᱟᱜ ᱠᱟᱱᱟ, ᱪᱮᱥᱴᱟᱭᱟᱠᱚ ᱟᱞᱟᱫᱟ ᱠᱟᱛᱮ ᱮᱢᱵᱩᱞᱮᱱᱥ ᱦᱚᱦᱚ ᱠᱟᱛᱮ ᱥᱮ ᱜᱟᱹᱰᱤ ᱛᱮ, ᱯᱟᱵᱽᱞᱤᱠ ᱴᱨᱟᱱᱥᱯᱳᱨᱴ ᱡᱮᱱᱚ ᱟᱞᱚ ᱠᱚ ᱵᱮᱵᱚᱦᱟᱨ, ᱠᱟᱨᱚᱱ ᱯᱟᱵᱽᱞᱤᱠ ᱴᱨᱟᱱᱥᱯᱳᱨᱴ ᱛᱮ ᱵᱟᱥ ᱥᱮ ᱚᱱᱠᱟ ᱛᱮᱠᱚ ᱪᱟᱞᱟᱣ ᱞᱮᱱᱠᱷᱟᱱ ᱤᱱᱯᱷᱮᱠᱥᱚᱱ ᱥᱟᱥᱟᱵ ᱨᱮᱭᱟᱜ ᱪᱟᱱᱥ ᱰᱷᱮᱨ ᱜᱮᱭᱟ᱾ ᱛᱚ ᱱᱚᱝᱠᱟ ᱱᱤᱥᱪᱚᱭ ᱡᱟᱦᱟᱱ ᱟᱭᱢᱟ ᱨᱚᱠᱚᱢ ᱥᱚᱨᱠᱟᱨᱤ ᱮᱢᱵᱩᱞᱮᱱᱥ ᱚᱱᱟ ᱠᱚ ᱦᱮᱱᱟᱜᱼᱟ, ᱚᱱᱟ ᱠᱚ ᱛᱮᱜᱮ ᱦᱚᱥᱯᱤᱴᱟᱞ ᱠᱚ ᱪᱟᱞᱟᱣ ᱫᱟᱲᱮᱭᱟᱜᱼᱟ, ᱥᱮ 108 ᱰᱟᱭᱮᱞ ᱠᱟᱛᱮ ᱮᱢᱵᱩᱞᱮᱱᱥ ᱨᱮᱭᱟᱜ ᱵᱮᱵᱚᱥᱛᱷᱟ ᱦᱮᱱᱟᱜᱼᱟ᱾ ᱛᱚ ᱱᱤᱭᱟᱹ ᱠᱚ ᱵᱮᱵᱚᱥᱛᱷᱟ ᱦᱟᱛᱟᱣ ᱠᱟᱛᱮ ᱦᱚᱥᱯᱤᱴᱟᱞ ᱠᱚ ᱪᱟᱞᱟᱣ ᱫᱟᱲᱮᱭᱟᱜᱼᱟ, ᱠᱟᱨᱚᱱ ᱢᱤᱫ ᱫᱷᱟᱣ ᱥᱮ ᱵᱟᱨ ᱫᱷᱟᱣ ᱦᱚᱥᱯᱤᱴᱟᱞ ᱪᱮᱠᱟᱯ ᱦᱚᱪᱚ ᱫᱚ ᱫᱚᱨᱠᱟᱨ ᱠᱟᱱᱟ, ᱠᱟᱨᱚᱱ ᱠᱤᱪᱷᱩ ᱵᱮᱥᱤᱠ ᱢᱟᱭᱟᱢ ᱯᱚᱨᱤᱠᱠᱷᱟ ᱠᱚ ᱦᱮᱱᱟᱜᱼᱟ, ᱵᱮᱥᱤᱠ ᱟᱞᱴᱨᱟᱥᱚᱱᱳᱜᱨᱟᱯᱷᱤ, ᱱᱤᱭᱟᱹ ᱠᱚᱫᱚ ᱟᱹᱰᱤ ᱜᱮ ᱫᱚᱨᱠᱟᱨ᱾ ᱡᱮᱨᱚᱠᱚᱢ ᱥᱩᱜᱟᱨ ᱴᱮᱥᱴ ᱫᱚᱨᱠᱟᱨ ᱠᱟᱱᱟ, ᱵᱞᱟᱰ ᱯᱨᱮᱥᱟᱨ ᱢᱟᱯᱟᱣ ᱟᱹᱰᱤ ᱜᱮ ᱞᱟᱹᱠᱛᱤ ᱠᱟᱱᱟ᱾ ᱱᱤᱛᱚᱜ ᱱᱤᱭᱟᱹ ᱞᱚᱠᱰᱟᱣᱩᱱ ᱨᱮ ᱥᱮ ᱡᱟᱦᱟᱱᱟᱜ ᱟᱹᱰᱤ ᱞᱮᱠᱟ ᱚᱥᱩᱵᱤᱫᱷᱟ ᱨᱮᱦᱚᱸ ᱚᱲᱟᱜ ᱨᱮ ᱡᱮᱱᱚ ᱜᱤᱫᱽᱨᱟᱹ ᱟᱞᱚ ᱠᱚ ᱦᱩᱭᱩᱜ ᱢᱟ, ᱦᱚᱥᱯᱤᱴᱟᱞ ᱨᱮᱜᱮ ᱜᱤᱫᱽᱨᱟᱹ ᱠᱚ ᱦᱩᱭᱩᱜ ᱢᱟ᱾ ᱠᱟᱨᱚᱱ ᱚᱲᱟᱜ ᱨᱮ ᱜᱤᱫᱽᱨᱟᱹ ᱞᱮᱱᱠᱷᱟᱱ ᱵᱚᱛᱚᱨ ᱟᱨᱦᱚᱸ ᱟᱭᱢᱟ ᱞᱮᱠᱟᱱ ᱦᱚᱴᱟᱛ ᱠᱚᱨᱮ ᱮᱢᱟᱨᱡᱮᱱᱥᱤ ᱦᱩᱭ ᱞᱮᱱᱠᱷᱟᱱ ᱟᱭᱢᱟ ᱨᱚᱠᱚᱢ ᱵᱚᱛᱚᱨᱟᱜ ᱠᱚ ᱦᱮᱱᱟᱜᱼᱟ᱾ ᱡᱟᱦᱟᱸ ᱛᱤᱱᱟᱹᱜ ᱚᱥᱩᱵᱤᱫᱷᱟ ᱦᱩᱭᱩᱜ, ᱦᱚᱥᱯᱤᱴᱟᱞ ᱠᱚᱨᱮ ᱜᱮ ᱡᱮᱱᱚ ᱰᱮᱞᱤᱵᱷᱟᱨᱤ ᱦᱩᱭᱩᱜ᱾ ᱥᱚᱨᱠᱟᱨᱤ ᱦᱚᱥᱯᱤᱴᱟᱞ ᱨᱮ ᱰᱮᱞᱤᱵᱷᱟᱨᱤ ᱪᱟᱨᱡᱽ ᱦᱚᱸ ᱵᱟᱝ ᱞᱟᱜᱟᱜ ᱠᱟᱱᱟ, ᱯᱩᱨᱟᱹ ᱜᱮ ᱯᱷᱨᱤ᱾ 1 ᱵᱚᱪᱷᱚᱨ ᱯᱚᱨᱡᱚᱱᱛᱚ ᱜᱤᱫᱽᱨᱟᱹ ᱠᱚᱣᱟᱜ ᱡᱚᱛᱚ ᱨᱚᱠᱚᱢ ᱵᱞᱟᱰ ᱴᱮᱥᱴ, ᱢᱟᱭᱟᱢ ᱴᱮᱥᱴ ᱯᱚᱨᱤᱠᱠᱷᱟ ᱠᱚ ᱞᱟᱜᱟᱣ ᱞᱮᱱᱠᱷᱟᱱ, ᱡᱚᱛᱚ ᱨᱚᱠᱚᱢ ᱯᱚᱨᱤᱠᱠᱷᱟ, ᱨᱟᱱ ᱠᱚ ᱜᱚᱜᱚ ᱞᱟᱹᱜᱤᱫ ᱟᱨ ᱜᱤᱫᱽᱨᱟᱹ ᱠᱚ 1 ᱵᱚᱪᱷᱚᱨ ᱞᱟᱹᱜᱤᱫ ᱜᱚᱴᱟ ᱜᱮ ᱯᱷᱨᱤ ᱜᱮᱭᱟ᱾ ᱛᱚ ᱦᱚᱥᱯᱤᱴᱟᱞ ᱠᱚ ᱨᱮᱭᱟᱜ ᱜᱮ ᱵᱮᱵᱚᱥᱛᱷᱟ ᱠᱚ ᱦᱟᱛᱟᱣ ᱞᱮᱠᱷᱟᱱ ᱵᱷᱟᱜᱤᱜᱼᱟ᱾ ᱟᱪᱪᱷᱟ, ᱱᱚᱣᱟ ᱫᱚ ᱞᱟᱦᱟ ᱠᱷᱚᱱ ᱜᱮ ᱥᱟᱥᱛᱷᱚ ᱠᱮᱱᱫᱨᱚ ᱨᱮ ᱡᱳᱜᱟᱡᱳᱜᱽ ᱦᱩᱭᱩᱜᱼᱟ ᱥᱮ ᱥᱚᱨᱠᱟᱨᱤ ᱦᱚᱥᱯᱤᱴᱟᱞ ᱨᱮ ᱡᱳᱜᱟᱡᱳᱜᱽ ᱫᱚᱦᱚ ᱦᱩᱭᱩᱜᱼᱟ? ᱦᱮᱸ᱾ ᱟᱪᱪᱷᱟ, ᱦᱚᱥᱯᱤᱴᱟᱞ ᱨᱮᱢᱟ ᱟᱭᱢᱟ ᱜᱟᱱ ᱯᱮᱥᱮᱱᱴ ᱠᱚ ᱛᱟᱦᱮᱱᱟ, ᱟᱹᱰᱤ ᱨᱚᱠᱚᱢ ᱯᱮᱥᱮᱱᱴ ᱠᱚ ᱛᱟᱦᱮᱱᱟ᱾ ᱦᱚᱸᱜᱼᱚᱭ ᱦᱟᱢᱟᱞ ᱦᱚᱲᱢᱚ ᱟᱭᱳ ᱦᱚᱲ ᱡᱚᱠᱷᱚᱱ ᱚᱠᱛᱚ ᱱᱟᱹᱯᱤᱛ ᱮ ᱚᱸᱰᱮ ᱮᱰᱢᱤᱥᱚᱱ ᱮ ᱦᱟᱛᱟᱣ ᱫᱟᱭ, ᱛᱚ ᱩᱱ ᱥᱚᱢᱚᱭ ᱮᱴᱟᱜ ᱨᱩᱜᱤ ᱠᱚ ᱴᱷᱮᱱ ᱠᱷᱚᱱᱟᱜ ᱦᱚᱸ ᱱᱚᱝᱠᱟ ᱵᱷᱟᱭᱨᱟᱥ ᱩᱪᱟᱹᱲ ᱨᱮᱱᱟᱜ ᱵᱚᱛᱚᱨ ᱦᱚᱸ ᱚᱲᱟᱜ ᱦᱚᱲ ᱠᱚᱴᱷᱮᱱ ᱛᱟᱦᱮᱱ ᱜᱮᱭᱟ᱾ ᱱᱚᱣᱟ ᱱᱤᱭᱮ ᱪᱮᱫ ᱮᱢ ᱞᱟᱹᱭᱟ? ᱟᱫᱚ ᱱᱤᱭᱟᱹ ᱡᱟᱛᱮ ᱤᱱᱯᱷᱮᱠᱥᱚᱱ ᱵᱟᱝ ᱪᱷᱚᱲᱟᱜ, ᱚᱱᱟ ᱠᱚ ᱞᱟᱹᱜᱤᱫ ᱡᱚᱛᱚ ᱦᱚᱥᱯᱤᱴᱟᱞ ᱱᱤᱡᱮ ᱱᱤᱡᱮ ᱥᱴᱨᱟᱴᱮᱡᱤ ᱠᱚ ᱦᱟᱛᱟᱣ ᱠᱟᱫᱟ, ᱱᱤᱡᱮ ᱱᱤᱡᱮ ᱱᱤᱭᱚᱢ ᱠᱟᱹᱱᱩᱱ, ᱠᱤᱪᱷᱩ ᱨᱩᱞ ᱨᱮᱜᱩᱞᱮᱥᱚᱱ ᱠᱚ ᱦᱟᱛᱟᱣ ᱠᱟᱫᱟ᱾ ᱛᱚ ᱢᱚᱴᱟᱢᱩᱴᱤ ᱧᱮᱞ ᱟᱠᱟᱱᱟ ᱥᱚᱨᱠᱟᱨᱤ ᱦᱟᱥᱯᱟᱛᱟᱞ ᱨᱮ ᱡᱩᱫᱤᱭᱳ ᱨᱩᱜᱤ ᱠᱚ ᱵᱷᱚᱨᱛᱤ ᱞᱮᱱᱠᱷᱟᱱ ᱦᱚᱸ ᱢᱤᱫ ᱨᱩᱜᱤᱭᱟᱜ ᱵᱮᱰ ᱠᱷᱚᱱ ᱫᱚᱥᱟᱨ ᱨᱩᱜᱤᱭᱟᱜ ᱵᱮᱰ ᱫᱚ ᱯᱷᱟᱨᱟᱠ ᱯᱷᱟᱨᱟᱠ ᱜᱮᱭᱟ᱾ ᱟᱨ ᱡᱚᱛᱚ ᱦᱚᱲ ᱜᱮ ᱢᱟᱥᱠ ᱠᱚ ᱵᱮᱵᱚᱦᱟᱨ ᱮᱫᱟ᱾ ᱟᱨ ᱡᱚᱛᱚ ᱦᱚᱲ ᱵᱷᱚᱨᱛᱤ ᱛᱚᱨᱟ ᱜᱮ ᱡᱟᱦᱟᱸᱭᱟᱜ ᱚᱱᱠᱟ ᱠᱷᱩᱜ ᱢᱟᱸᱫᱟ ᱛᱟᱦᱮᱸ ᱞᱮᱱᱠᱷᱟᱱ, ᱨᱩᱣᱟᱹ ᱛᱟᱦᱮᱸ ᱞᱮᱱᱠᱷᱟᱱ, ᱩᱱᱠᱩ ᱨᱩᱜᱤ ᱫᱚᱠᱚ ᱡᱩᱫᱟᱹᱭᱮᱫ ᱠᱚᱣᱟ᱾ ᱟᱨ ᱚᱠᱚᱭ ᱨᱩᱜᱤ ᱠᱚ ᱴᱮᱥᱴ ᱫᱚᱨᱠᱟᱨ, ᱩᱱᱠᱩ ᱠᱚ ᱴᱮᱥᱴ ᱮᱫ ᱠᱚᱣᱟ᱾ ᱟᱨ ᱛᱤᱱᱟᱹᱜ ᱫᱤᱱ ᱞᱟᱹᱠᱛᱤ ᱠᱟᱱᱟ ᱦᱚᱥᱯᱤᱴᱟᱞ ᱨᱮ ᱫᱚᱦᱚ, ᱩᱱᱟᱹᱜ ᱫᱤᱱ ᱜᱮᱠᱚ ᱫᱚᱦᱚᱭᱮᱫ ᱠᱚᱣᱟ᱾ ᱟᱹᱰᱤ ᱟᱭᱢᱟ ᱫᱤᱱ ᱫᱚ ᱵᱟᱠᱚ ᱫᱚᱦᱚᱭᱮᱫ ᱠᱚᱣᱟ, ᱩᱥᱟᱹᱨᱟ ᱜᱮᱠᱚ ᱟᱲᱟᱜ ᱮᱫ ᱠᱚᱣᱟ᱾ ᱛᱚᱵᱮ ᱱᱤᱭᱟᱹ ᱯᱟᱨᱥᱚᱱᱟᱞ ᱦᱟᱭᱡᱤᱱ ᱚᱠᱟᱴᱟᱜ ᱯᱟᱸᱪᱴᱤ ᱱᱤᱭᱚᱢ ᱞᱟᱹᱭ ᱟᱠᱟᱱᱟ, ᱡᱮ ᱛᱤ ᱥᱟᱯᱷᱟ, ᱢᱮᱫᱦᱟ ᱵᱟᱝ ᱡᱚᱴᱮᱫᱚᱜ, ᱢᱟᱥᱠ ᱵᱮᱵᱚᱦᱟᱨ, ᱯᱷᱟᱨᱟᱠ ᱯᱷᱟᱨᱟᱠ ᱛᱟᱦᱮᱱ, ᱱᱤᱭᱟᱹ ᱠᱚ ᱱᱤᱭᱚᱢ ᱠᱟᱹᱱᱩᱱ ᱢᱟᱱᱟᱣ ᱞᱮᱠᱷᱟᱱ ᱢᱚᱴᱟᱢᱩᱴᱤ ᱥᱮᱯᱷ ᱜᱮ ᱛᱟᱦᱮᱱ ᱠᱟᱱᱟ, ᱤᱱᱯᱷᱮᱠᱥᱚᱱ ᱤᱭᱟᱹ ᱨᱮᱭᱟᱜ ᱵᱚᱛᱚᱨ ᱫᱚ ᱵᱟᱝ ᱠᱟᱱᱟ᱾ ᱟᱪᱪᱷᱟ, ᱦᱚᱸᱜᱼᱚᱭ ᱡᱮ ᱪᱮᱠᱟᱯ ᱞᱟᱹᱜᱤᱫ ᱵᱟᱨ ᱯᱮ ᱫᱷᱟᱣ ᱪᱟᱞᱟᱣ ᱦᱩᱭᱩᱜᱼᱟ, ᱛᱚ ᱱᱚᱣᱟ ᱫᱚ ᱦᱚᱥᱯᱤᱴᱟᱞ ᱨᱮ ᱵᱟᱝ ᱪᱟᱞᱟᱣ ᱠᱟᱛᱮ ᱱᱚᱝᱠᱟ ᱠᱤ ᱠᱳᱱᱳ ᱵᱮᱵᱚᱥᱛᱷᱟ ᱢᱮᱱᱟᱜᱼᱟ ᱡᱮ ᱚᱲᱟᱜ ᱨᱮᱜᱮ ᱱᱚᱝᱠᱟ ᱪᱮᱠᱟᱯ ᱨᱮᱱᱟᱜ ᱵᱮᱵᱚᱥᱛᱷᱟ, ᱥᱮ ᱯᱷᱳᱱ ᱛᱮᱜᱮ ᱜᱟᱞᱢᱟᱨᱟᱣ ᱠᱟᱛᱮ ᱚᱱᱠᱟ ᱜᱟᱱᱚᱜᱼᱟ ᱠᱤ ᱥᱮ ᱵᱟᱝ? ᱱᱤᱛᱚᱜ ᱮᱦᱚᱵ ᱟᱠᱟᱱᱟ ᱴᱮᱞᱤᱢᱮᱰᱤᱥᱤᱱ, ᱥᱚᱨᱠᱟᱨ ᱠᱷᱚᱱ ᱦᱚᱸ ᱥᱚᱵᱮ ᱥᱚᱵᱮ ᱮᱦᱚᱵ ᱟᱠᱟᱱᱟ, ᱢᱮᱱᱠᱷᱟᱱ ᱯᱨᱮᱜᱱᱮᱱᱥᱤ ᱮᱢᱚᱱ ᱢᱤᱫᱴᱟᱝ ᱡᱤᱱᱤᱥ ᱠᱟᱱᱟ ᱡᱮ ᱪᱮᱠᱟᱯ ᱫᱚ ᱞᱟᱹᱠᱛᱤ ᱠᱟᱱ ᱜᱮᱭᱟ᱾ ᱛᱚ ᱚᱱᱟᱛᱮ ᱮᱴᱞᱤᱥᱴ ᱵᱟᱨ ᱫᱷᱟᱣ ᱥᱮ ᱯᱮ ᱫᱷᱟᱣ ᱫᱚ ᱪᱮᱠᱟᱯ ᱦᱩᱭᱩᱜ ᱜᱮᱭᱟ, ᱠᱟᱨᱚᱱ ᱯᱟᱹᱦᱤᱞ ᱫᱷᱟᱣ ᱫᱚ ᱯᱨᱮᱜᱱᱮᱱᱥᱤ ᱴᱷᱤᱠ ᱴᱷᱟᱠ ᱦᱮᱡ ᱟᱠᱟᱱᱟ ᱥᱮ ᱵᱟᱝ, ᱡᱮ ᱠᱤᱪᱷᱩ ᱢᱟᱭᱟᱢ ᱯᱚᱨᱤᱠᱠᱷᱟ, ᱚᱱᱟ ᱠᱚ ᱠᱚᱨᱟᱣ ᱞᱟᱹᱜᱤᱫ ᱥᱮ ᱟᱞᱴᱨᱟᱥᱳᱱᱳᱜᱨᱟᱯᱷᱤ ᱡᱮ ᱜᱤᱫᱽᱨᱟᱹ ᱴᱷᱤᱠ ᱴᱷᱟᱠ ᱛᱮᱭᱟᱨ ᱟᱠᱟᱱᱟᱭ ᱥᱮ ᱵᱟᱝ, ᱚᱱᱟ ᱠᱚ ᱧᱮᱞ ᱞᱟᱹᱜᱤᱫ᱾ ᱟᱪᱪᱷᱟ, ᱚᱱᱟ ᱞᱟᱹᱜᱤᱫ ᱫᱚ ᱪᱟᱞᱟᱣ ᱛᱮᱜᱮ ᱦᱩᱭᱩᱜᱼᱟ᱾ ᱦᱮᱸ, ᱪᱟᱞᱟᱜ ᱦᱩᱭᱩᱜ ᱜᱮᱭᱟ᱾ ᱟᱨ ᱢᱩᱪᱟᱹᱫ ᱛᱮ ᱢᱤᱫ ᱫᱷᱚᱢ, ᱡᱚᱛᱚ ᱴᱷᱤᱠ ᱴᱷᱟᱠ ᱛᱟᱦᱮᱸ ᱞᱮᱱᱠᱷᱟᱱ ᱢᱩᱪᱟᱹᱫ ᱛᱮ ᱢᱤᱫ ᱫᱷᱚᱢ ᱪᱮᱠᱟᱯ ᱦᱚᱸ ᱟᱹᱰᱤ ᱜᱮ ᱞᱟᱹᱠᱛᱤ ᱠᱟᱱᱟ᱾ ᱟᱨ ᱚᱱᱟ ᱛᱟᱞᱟᱨᱮ ᱜᱚᱜᱚ ᱡᱩᱫᱤ ᱱᱤᱡᱮ ᱠᱤᱪᱷᱩ ᱵᱞᱟᱰ ᱯᱨᱮᱥᱟᱨ ᱡᱮᱨᱚᱠᱚᱢ ᱪᱮᱠᱟᱯ, ᱚᱱᱟ ᱟᱹᱰᱤ ᱜᱮ ᱞᱟᱹᱠᱛᱤ ᱠᱟᱱᱟ᱾ ᱚᱱᱟ ᱡᱩᱫᱤ ᱚᱲᱟᱜ ᱨᱮ ᱟᱡ ᱛᱮᱦᱚᱸ ᱯᱨᱮᱥᱟᱨ ᱢᱮᱥᱤᱱ ᱠᱤᱨᱤᱧ ᱠᱟᱛᱮ ᱦᱚᱸᱭ ᱪᱮᱠᱟᱯ ᱫᱟᱲᱮᱭᱟᱜᱼᱟ, ᱥᱮ ᱫᱚᱠᱟᱱ ᱠᱚᱨᱮ ᱦᱮᱱᱟᱜᱼᱟ, ᱥᱮ ᱚᱝᱜᱚᱱᱣᱟᱲᱤ ᱠᱚᱨᱢᱤ, ᱟᱥᱟ ᱠᱚᱨᱢᱤ, ᱩᱱᱠᱩ ᱴᱷᱮᱱ ᱦᱚᱸ ᱯᱨᱮᱥᱟᱨ ᱢᱟᱯᱟ ᱢᱮᱥᱤᱱ ᱛᱟᱦᱮᱱᱟ, ᱩᱱᱠᱩ ᱴᱷᱮᱱ ᱦᱚᱸ ᱪᱮᱠᱟᱯ ᱫᱟᱲᱮᱭᱟᱜᱼᱟ᱾ ᱡᱩᱫᱤ ᱢᱚᱴᱟᱢᱩᱴᱤ ᱩᱱᱠᱩ ᱠᱚ ᱵᱟᱰᱟᱭ ᱜᱮ, ᱡᱩᱫᱤ ᱢᱚᱴᱟᱢᱩᱴᱤ ᱴᱷᱤᱠ ᱴᱷᱟᱠ ᱨᱮᱧᱡᱽ ᱨᱮ ᱛᱟᱦᱮᱸ ᱞᱮᱱᱠᱷᱟᱱ ᱩᱱᱟᱹᱜ ᱵᱚᱛᱚᱨ ᱨᱮᱭᱟᱜ ᱫᱚ ᱵᱟᱹᱱᱩᱜᱼᱟ᱾ ᱢᱮᱱᱠᱷᱟᱱ ᱡᱩᱫᱤ ᱯᱨᱮᱥᱟᱨ ᱠᱚ ᱰᱷᱮᱨ ᱞᱮᱱᱠᱷᱟᱱ ᱦᱚᱥᱯᱤᱴᱟᱞ ᱪᱟᱞᱟᱜ ᱞᱟᱹᱠᱛᱤ ᱠᱟᱱ ᱜᱮᱭᱟ᱾ ᱚᱱᱟ ᱪᱷᱟᱲᱟ ᱦᱚᱸ ᱟᱨᱦᱚᱸ ᱠᱤᱪᱷᱩ ᱥᱤᱪᱩᱭᱮᱥᱚᱱ ᱦᱮᱱᱟᱜᱼᱟ, ᱠᱤᱪᱷᱩ ᱡᱟᱭᱜᱟ ᱦᱮᱱᱟᱜᱼᱟ, ᱠᱤᱪᱷᱩ ᱞᱚᱠᱠᱷᱚᱱ ᱦᱮᱱᱟᱜᱼᱟ, ᱚᱱᱟ ᱠᱚ ᱧᱮᱞ ᱡᱩᱫᱤ ᱜᱚᱜᱚ ᱦᱚᱲᱮ ᱵᱩᱡᱷᱟᱹᱣ ᱞᱮᱠᱷᱟᱱ ᱚᱵᱚᱥᱥᱳᱭ ᱜᱮ ᱦᱚᱥᱯᱤᱴᱟᱞ ᱡᱮᱱᱚ ᱪᱟᱞᱟᱜ ᱢᱟ᱾ ᱡᱮᱢᱚᱱ ᱦᱩᱭᱩᱜ ᱠᱟᱱᱟ ᱦᱚᱴᱟᱛ ᱞᱟᱡ ᱦᱟᱹᱥᱩ ᱮᱦᱚᱵ ᱠᱮᱫᱮᱭᱟ, ᱡᱮ ᱵᱟᱭ ᱥᱟᱦᱟᱣ ᱫᱟᱲᱮᱭᱟᱜ ᱠᱟᱱᱟ, ᱚᱱᱛᱮ ᱞᱟᱡ ᱦᱟᱹᱥᱩ, ᱛᱟᱦᱚᱞᱮ ᱦᱚᱥᱯᱤᱴᱟᱞ ᱪᱟᱞᱟᱜ ᱦᱩᱭᱩᱜ ᱜᱮᱭᱟ᱾ ᱥᱮ ᱡᱟᱱᱟᱢ ᱰᱟᱦᱟᱨ ᱠᱷᱚᱱ ᱦᱚᱴᱟᱛ ᱢᱟᱭᱟᱢ ᱪᱟᱞᱟᱜ ᱮᱦᱚᱵ ᱮᱱᱟ, ᱥᱮ ᱫᱟᱜ ᱞᱮᱠᱟᱱᱟᱜ ᱡᱟᱦᱟᱸ ᱦᱤᱡᱩᱜ ᱠᱟᱱᱟ, ᱛᱟᱦᱚᱞᱮ ᱪᱟᱞᱟᱜ ᱦᱩᱭᱩᱜ ᱜᱮᱭᱟ᱾ ᱥᱮ ᱦᱚᱴᱟᱛ ᱠᱚᱨᱮ ᱛᱮ ᱵᱩᱡᱷᱟᱹᱣ ᱮᱫᱟ ᱜᱤᱫᱽᱨᱟᱹ ᱵᱷᱟᱜᱮ ᱵᱟᱭ ᱞᱟᱲᱟᱜ ᱠᱟᱱᱟ, ᱯᱟᱹᱦᱤᱞ ᱛᱮ ᱵᱷᱟᱜᱮ ᱞᱟᱲᱟᱜ ᱠᱟᱱ ᱛᱟᱦᱮᱱᱟ, ᱱᱤᱛᱚᱜ ᱠᱚᱢᱮ ᱞᱟᱲᱟᱜ ᱠᱟᱱᱟ᱾ ᱛᱟᱦᱚᱞᱮ ᱫᱚ ᱚᱱᱟ ᱜᱤᱫᱽᱨᱟᱹ ᱛᱟᱦᱚᱞᱮ ᱵᱩᱡᱷᱟᱹᱣ ᱦᱩᱭᱩᱜᱼᱟ ᱜᱤᱫᱽᱨᱟᱹ ᱵᱷᱟᱜᱮ ᱵᱟᱹᱱᱩᱭᱟ ᱯᱟᱥᱮᱡ, ᱥᱮ ᱜᱤᱫᱽᱨᱟᱹ ᱡᱟᱦᱟᱱᱟᱜ ᱚᱥᱩᱵᱤᱫᱷᱟᱜ ᱠᱟᱱᱟ, ᱛᱟᱦᱚᱞᱮ ᱦᱚᱥᱯᱤᱴᱟᱞ ᱪᱟᱞᱟᱜ ᱦᱩᱭᱩᱜ ᱜᱮᱭᱟ᱾ ᱛᱚ ᱱᱚᱝᱠᱟᱱᱟᱜ ᱠᱤᱪᱷᱩ ᱠᱤᱪᱷᱩ ᱦᱚᱴᱟᱛ ᱞᱚᱠᱠᱷᱚᱱ ᱧᱟᱢ ᱞᱮᱱᱠᱷᱟᱱ ᱦᱚᱥᱯᱤᱴᱟᱞ ᱪᱟᱞᱟᱜ ᱫᱚ ᱵᱩᱜᱤ ᱜᱮᱭᱟ᱾ ᱟᱨ ᱚᱱᱟ ᱪᱟᱞᱟᱜ ᱞᱟᱹᱜᱤᱫ ᱜᱟᱹᱰᱤ ᱨᱮᱱᱟᱜ ᱵᱮᱵᱚᱥᱛᱷᱟ ᱞᱟᱹᱜᱤᱫ 108 ᱨᱮ ᱰᱟᱭᱟᱞ ᱞᱮᱠᱷᱟᱱ ᱜᱮ, ᱩᱱᱠᱩ ᱠᱚ ᱵᱮᱵᱚᱥᱛᱷᱟᱭᱟ᱾ ᱮᱢᱵᱩᱞᱮᱱᱥ ᱠᱚ ᱵᱞᱚᱠ ᱠᱷᱚᱱ ᱥᱮ ᱵᱞᱚᱠ ᱦᱚᱥᱯᱤᱴᱟᱞ ᱠᱷᱚᱱ ᱥᱮ ᱰᱤᱥᱴᱨᱤᱠᱴ ᱦᱚᱥᱯᱤᱴᱟᱞ ᱥᱮ ᱞᱳᱠᱟᱞ PHC ᱠᱷᱚᱱ ᱚᱱᱠᱟ ᱮᱢᱵᱩᱞᱮᱱᱥ ᱨᱮᱭᱟᱜ ᱵᱮᱵᱚᱥᱛᱷᱟ ᱢᱮᱱᱟᱜᱼᱟ᱾ ᱱᱟᱣᱟ ᱜᱤᱫᱽᱨᱟᱹ ᱡᱟᱱᱟᱢ ᱛᱟᱭᱱᱚᱢ ᱚᱲᱟᱜ ᱨᱮ ᱟᱭᱳ ᱜᱤᱫᱽᱨᱟᱹ ᱠᱤᱱ ᱦᱮᱡ ᱮᱱᱟ, ᱚᱲᱟᱜ ᱨᱮ ᱪᱮᱫ ᱞᱮᱠᱟ ᱠᱟᱛᱮᱜ ᱠᱤᱱ ᱛᱟᱦᱮᱱᱟ ᱥᱮ ᱟᱠᱚᱨᱮᱱ ᱚᱲᱟᱜ ᱦᱚᱲ ᱪᱮᱫ ᱞᱮᱠᱟ ᱠᱚ ᱛᱟᱦᱮᱱᱟ, ᱚᱱᱟ ᱠᱟᱹᱴᱤᱡ ᱮᱢ ᱞᱟᱹᱭ ᱟᱞᱮ᱾ ᱜᱤᱫᱽᱨᱟᱹ ᱡᱟᱱᱟᱢ ᱛᱟᱭᱱᱚᱢ ᱚᱲᱟᱜ ᱨᱮ ᱜᱚᱜᱚ ᱜᱤᱫᱽᱨᱟᱹ ᱠᱤᱱ ᱦᱮᱡ ᱞᱮᱱᱠᱷᱟᱱ ᱚᱲᱟᱜ ᱯᱮᱲᱟ ᱠᱚ ᱢᱤᱫ ᱡᱚᱠᱷᱚᱱ ᱵᱟᱠᱚ ᱦᱮᱡ ᱞᱮᱱᱠᱷᱟᱱ ᱜᱮ ᱵᱷᱟᱹᱜᱤ᱾ ᱜᱤᱫᱽᱨᱟᱹ ᱫᱚ ᱛᱷᱚᱲᱟ ᱦᱟᱨᱟ ᱧᱚᱜ ᱞᱮᱱ ᱜᱮ, ᱩᱱ ᱡᱚᱠᱷᱚᱡ ᱠᱚ ᱧᱮᱞᱮᱭᱟ ᱟᱨᱠᱤ᱾ ᱛᱚ ᱱᱚᱣᱟ ᱱᱤᱛᱚᱜ ᱟᱭᱥᱳᱞᱮᱥᱚᱱ ᱨᱮ ᱜᱚᱜᱚ ᱛᱟᱹᱠᱤᱱ ᱟᱭᱥᱳᱞᱮᱥᱚᱱ ᱫᱚᱦᱚ ᱜᱮ ᱵᱷᱟᱜᱮᱭᱟ᱾ ᱦᱟᱭᱡᱤᱱ ᱢᱮᱱᱴᱮᱱ ᱢᱟ ᱟᱹᱰᱤ ᱜᱮ ᱡᱟᱹᱨᱩᱲ ᱠᱟᱱᱟ᱾ ᱜᱚᱜᱚ ᱜᱤᱫᱽᱨᱟᱹ ᱮᱠᱮᱱ ᱠᱚᱲᱟᱢ ᱨᱮᱭᱟᱜ ᱛᱚᱣᱟ ᱜᱮ ᱧᱩ ᱦᱚᱪᱚᱭᱮᱭᱟ᱾ ᱮᱴᱟᱜ ᱫᱟᱜ ᱠᱚ ᱥᱮ ᱢᱚᱫᱷᱩ ᱠᱚ ᱥᱮ ᱮᱴᱟᱜ ᱠᱚ ᱟᱭᱢᱟ ᱨᱚᱠᱚᱢ ᱨᱮᱣᱟᱡᱽ ᱦᱮᱱᱟᱜᱼᱟ, ᱨᱤᱛᱤ ᱠᱚ ᱦᱮᱱᱟᱜᱼᱟ, ᱚᱱᱟ ᱠᱚᱫᱚ ᱵᱟᱝ, ᱮᱠᱮᱱ ᱠᱚᱲᱟᱢ ᱛᱚᱣᱟ ᱜᱮ ᱧᱩ ᱦᱚᱪᱚᱭᱮᱭᱟ᱾ ᱜᱚᱜᱚ ᱦᱚᱸ ᱨᱮᱥᱴ ᱨᱮ ᱛᱟᱦᱮᱱᱟ, ᱥᱟᱯᱷᱟ ᱥᱟᱹᱯᱷᱤ ᱛᱟᱦᱮᱱᱟ, ᱡᱟᱛᱮ ᱤᱱᱯᱷᱮᱠᱥᱚᱱ ᱵᱟᱝ ᱧᱟᱢᱮ᱾ ᱟᱨ ᱡᱩᱫᱤ ᱜᱚᱜᱚ ᱡᱟᱦᱟᱸ ᱞᱮᱠᱟ ᱨᱩᱣᱟᱹ ᱟᱡᱟᱨ ᱠᱚ ᱧᱟᱢ ᱞᱮᱱᱠᱷᱟᱱ ᱥᱟᱛᱷᱮ ᱥᱟᱛᱷᱮ ᱰᱚᱠᱴᱚᱨ ᱴᱷᱮᱱ ᱧᱮᱞ ᱦᱚᱪᱚᱜᱼᱟ᱾ ᱟᱨ ᱱᱤᱭᱟᱹ ᱡᱚᱠᱷᱚᱱ ᱜᱤᱫᱽᱨᱟᱹ ᱠᱚ ᱟᱭᱱᱚᱢ, ᱠᱟᱡᱚᱞ, ᱯᱟᱣᱰᱟᱨ ᱱᱤᱭᱟᱹ ᱠᱚ ᱞᱟᱜᱟᱣ ᱮᱠᱫᱚᱢ ᱜᱮ ᱵᱟᱝ ᱫᱚᱨᱠᱟᱨ, ᱥᱮ ᱢᱩᱸᱰᱨᱟᱹ ᱠᱚᱣᱟ ᱠᱚ, ᱚᱱᱟ ᱠᱚ ᱱᱤᱭᱚᱢ ᱠᱟᱹᱱᱩᱱ ᱮᱠᱫᱚᱢ ᱜᱮ ᱵᱟᱝ ᱫᱚᱨᱠᱟᱨ᱾ ᱜᱤᱫᱽᱨᱟᱹ ᱡᱟᱛᱮ ᱤᱱᱯᱷᱮᱠᱥᱚᱱ ᱵᱟᱝ ᱧᱟᱢᱮ, ᱚᱱᱟᱛᱮ ᱥᱟᱯᱷᱟ ᱥᱟᱹᱯᱷᱤ ᱫᱚᱦᱚᱭ ᱟᱨ ᱟᱭᱥᱳᱞᱮᱥᱚᱱ ᱠᱟᱛᱮ ᱥᱮ ᱵᱟᱦᱨᱮ ᱨᱮᱱ ᱦᱚᱲ ᱠᱷᱚᱱ ᱛᱷᱚᱲᱟ ᱥᱟᱺᱜᱤᱧ ᱧᱚᱜ ᱫᱚᱦᱚ ᱠᱟᱛᱮ ᱥᱮ ᱜᱤᱫᱽᱨᱟᱹ ᱥᱟᱯᱷᱟ ᱥᱟᱹᱯᱷᱤ ᱫᱚᱦᱚ ᱟᱹᱰᱤ ᱜᱮ ᱞᱟᱹᱠᱛᱤ ᱠᱟᱱᱟ᱾ ᱜᱤᱫᱽᱨᱟᱹ ᱞᱚᱞᱚ ᱫᱚᱦᱚᱭ ᱡᱟᱛᱮ ᱨᱮᱭᱟᱲ ᱠᱚ ᱵᱟᱝ ᱧᱟᱢᱮ, ᱱᱤᱭᱟᱹ ᱠᱚ ᱟᱹᱰᱤ ᱜᱮ ᱞᱟᱹᱠᱛᱤ ᱠᱟᱱᱟ᱾ ᱟᱪᱪᱷᱟ, ᱱᱟᱣᱟ ᱜᱤᱫᱽᱨᱟᱹ ᱪᱚᱜ ᱪᱮᱨᱮᱡ ᱞᱟᱹᱜᱤᱫ ᱛᱚᱢᱟ ᱟᱛᱳ ᱦᱚᱲ ᱥᱮ ᱯᱮᱲᱟ ᱯᱟᱹᱲᱦᱟᱹ ᱠᱚᱠᱚ ᱦᱤᱡᱩᱜ ᱜᱮᱭᱟ ᱠᱚ᱾ ᱦᱮᱸ, ᱦᱮᱸ᱾ ᱛᱚ ᱟᱫᱚ ᱢᱤᱫ ᱡᱚᱠᱷᱚᱡ ᱵᱟᱝ ᱜᱮ, ᱛᱷᱚᱲᱟ ᱜᱤᱫᱽᱨᱟᱹ ᱦᱟᱨᱟ ᱧᱚᱜ ᱞᱮᱱ ᱜᱮ, ᱛᱟᱨᱯᱚᱨᱮ ᱚᱱᱟ ᱫᱚ ᱜᱤᱫᱽᱨᱟᱹ ᱞᱟᱹᱜᱤᱫ ᱦᱚᱸ ᱵᱷᱟᱜᱮ, ᱦᱮᱸ, ᱱᱤᱭᱟᱹ ᱚᱠᱛᱚ ᱨᱮᱫᱚ ᱱᱚᱣᱟ ᱫᱚ ᱠᱟᱹᱴᱤᱡ ᱮᱵᱷᱚᱭᱮᱰ ᱠᱟᱛᱮ ᱪᱟᱞᱟᱣ ᱞᱮᱠᱷᱟᱱ ᱜᱮ ᱱᱟᱯᱟᱭ ᱜᱮ᱾ ᱟᱨ ᱚᱲᱟᱜ ᱦᱚᱲ ᱜᱤᱫᱽᱨᱟᱹ ᱡᱚᱴᱮᱫ ᱢᱟᱲᱟᱝ ᱵᱟᱨ ᱵᱟᱨ ᱛᱤ ᱥᱟᱵᱚᱱ ᱞᱮᱠᱷᱟᱱ ᱱᱟᱯᱟᱭ᱾ ᱞᱟᱦᱟ, ᱜᱤᱫᱽᱨᱟᱹ ᱡᱚᱴᱮᱫ ᱛᱟᱭᱱᱚᱢ, ᱜᱤᱫᱽᱨᱟᱹ ᱧᱩ ᱦᱚᱪᱚᱭ ᱞᱟᱦᱟ, ᱜᱤᱫᱽᱨᱟᱹ ᱧᱩ ᱦᱚᱪᱚᱭ ᱛᱟᱭᱱᱚᱢ᱾ ᱦᱮᱸ᱾ ᱚᱱᱟ ᱠᱚ ᱛᱤ ᱡᱟᱸᱜᱟ ᱠᱚ ᱥᱟᱯᱷᱟ ᱥᱮ ᱢᱟᱥᱠ ᱨᱮᱭᱟᱜ ᱵᱮᱵᱚᱦᱟᱨ, ᱚᱠᱟ ᱢᱮᱫ ᱢᱩ ᱠᱚ ᱵᱮᱫ, ᱚᱱᱟ ᱠᱚ ᱵᱮᱵᱚᱦᱟᱨ ᱞᱟᱹᱠᱛᱤ ᱠᱟᱱᱟ᱾ ᱰᱟᱠᱛᱟᱨ ᱥᱚᱨᱮᱱ, ᱢᱩᱪᱟᱹᱫ ᱨᱮ ᱦᱟᱢᱟᱞ ᱦᱚᱲᱢᱚ ᱟᱭᱳ ᱦᱚᱲ ᱠᱚ ᱞᱟᱹᱜᱤᱫ ᱠᱷᱟᱴᱚ ᱢᱟᱪᱷᱟᱛᱮ ᱟᱢᱟᱜ ᱥᱟᱸᱫᱮᱥ᱾ ᱚᱠᱚᱭ ᱜᱚᱜᱚ ᱠᱚ ᱦᱮᱱᱟᱜ ᱠᱚᱣᱟ, ᱡᱚᱛᱚ ᱦᱚᱲ ᱜᱮ ᱱᱤᱛ ᱱᱤᱭᱟᱹ ᱟᱹᱰᱤ ᱵᱟᱹᱲᱤᱡ ᱥᱤᱪᱩᱭᱮᱥᱚᱱ ᱪᱟᱞᱟᱜ ᱠᱟᱱᱟ ᱱᱤᱛᱚᱜ, ᱵᱷᱟᱜᱤ ᱛᱮ ᱛᱟᱦᱮᱱ ᱛᱟᱵᱚᱱ ᱯᱮ, ᱯᱩᱥᱴᱤᱠᱚᱨ ᱡᱚᱢᱟᱜ ᱡᱚᱢ ᱛᱟᱵᱚᱱ ᱯᱮ, ᱨᱮᱥᱴ ᱨᱮ ᱛᱟᱦᱮᱱ ᱯᱮ, ᱨᱟᱹᱥᱠᱟᱹ ᱨᱮ ᱛᱟᱦᱮᱱ ᱯᱮ᱾ ᱮᱢᱱᱤ ᱥᱴᱨᱮᱥᱯᱷᱩᱞ ᱥᱚᱢᱚᱭ ᱪᱟᱞᱟᱜ ᱠᱟᱱᱟ, ᱵᱩᱡᱷᱟᱹᱣᱮᱫ ᱠᱟᱱ ᱜᱮᱭᱟᱵᱚᱱ, ᱢᱮᱱᱠᱷᱟᱱ ᱚᱱᱟ ᱥᱴᱨᱮᱥ ᱜᱤᱫᱽᱨᱟᱹ ᱞᱟᱹᱜᱤᱫ ᱵᱟᱝ ᱵᱷᱟᱜᱮᱭᱟ᱾ ᱚᱱᱟᱛᱮ ᱱᱟᱯᱟᱭ ᱛᱮ ᱠᱩᱥᱤ ᱠᱩᱥᱤ ᱛᱟᱦᱮᱸ ᱨᱮᱭᱟᱜ ᱵᱚᱱ ᱪᱮᱥᱴᱟᱭᱟ᱾ ᱚᱲᱟᱜ ᱨᱮᱱ ᱚᱠᱚᱭ ᱢᱮᱱᱟᱜ ᱠᱚᱣᱟ ᱟᱨᱠᱤ, ᱡᱚᱛᱚ ᱜᱚᱜᱚ ᱦᱚᱲ ᱴᱷᱤᱠ ᱛᱮᱭ ᱡᱚᱢ ᱫᱟ ᱥᱮ ᱵᱟᱝ, ᱨᱟᱱ ᱠᱚ ᱴᱷᱤᱠ ᱛᱮᱭ ᱡᱚᱢ ᱫᱟ ᱥᱮ ᱵᱟᱝ, ᱥᱮ ᱴᱤᱴᱮᱱᱟᱥ ᱠᱚ ᱥᱮ ᱡᱟᱦᱟᱱ ᱚᱥᱩᱵᱤᱫᱷᱟ ᱠᱚ ᱦᱩᱭᱩᱜ ᱠᱟᱱᱟ ᱥᱮ ᱵᱟᱝ, ᱴᱤᱴᱮᱱᱟᱥ ᱠᱚ ᱴᱷᱤᱠ ᱛᱮ ᱦᱟᱛᱟᱣ ᱠᱟᱫᱟ ᱥᱮ ᱵᱟᱝ, ᱱᱤᱭᱟᱹ ᱠᱚ ᱵᱚᱱ ᱠᱷᱮᱭᱟᱞ ᱫᱚᱦᱚᱭ ᱢᱟ᱾ ᱜᱚᱜᱚ ᱦᱚᱲ ᱛᱷᱚᱲᱟ ᱨᱮᱥᱴ ᱵᱚᱱ ᱮᱢᱟᱭᱟ, ᱤᱢᱳᱥᱚᱱᱟᱞ ᱥᱟᱯᱳᱨᱴ ᱵᱚᱱ ᱮᱢᱟᱭᱟ᱾ ᱱᱤᱭᱟᱹ ᱡᱚᱠᱷᱚᱡ ᱡᱟᱦᱟᱱ ᱰᱚᱢᱮᱥᱴᱤᱠ ᱵᱷᱟᱭᱳᱞᱮᱱᱥ ᱥᱮ ᱚᱱᱟ ᱠᱚ ᱮᱠᱫᱚᱢ ᱜᱮ ᱵᱟᱝ, ᱢᱟᱱᱮ ᱜᱚᱜᱚ ᱠᱩᱥᱤ ᱛᱮ ᱫᱚᱦᱚᱭ ᱦᱩᱭᱩᱜᱼᱟ᱾ ᱟᱨ ᱜᱤᱫᱽᱨᱟᱹ ᱦᱩᱭ ᱛᱟᱭᱱᱚᱢ ᱦᱚᱸ ᱡᱟᱛᱮ ᱟᱱᱣᱟᱱᱴᱮᱰ ᱯᱨᱮᱜᱱᱮᱱᱥᱤ ᱡᱟᱛᱮ ᱵᱟᱝ ᱦᱩᱭᱩᱜ, ᱡᱟᱛᱮ ᱚᱠᱚᱭ ᱱᱮᱠᱥᱴ ᱯᱨᱮᱜᱱᱮᱱᱥᱤ ᱟᱨᱦᱚᱸ ᱱᱟᱣᱟ ᱠᱟᱛᱮ ᱜᱮ ᱟᱨᱦᱚᱸ ᱡᱟᱛᱮ ᱵᱟᱭ ᱯᱨᱮᱜᱱᱮᱱᱴᱚᱜ, ᱚᱱᱟ ᱠᱷᱮᱭᱟᱞ ᱫᱚᱦᱚ ᱦᱚᱸ ᱟᱹᱰᱤ ᱜᱮ ᱞᱟᱹᱠᱛᱤ ᱠᱟᱱᱟ᱾ ᱟᱭᱢᱟ ᱨᱚᱠᱚᱢ ᱵᱮᱵᱚᱥᱛᱷᱟ ᱦᱮᱱᱟᱜᱼᱟ, ᱚᱝᱜᱚᱱᱣᱟᱲᱤ ᱫᱤᱫᱤ ᱛᱟᱠᱚ ᱥᱮ ᱟᱥᱟ ᱫᱤᱫᱤ ᱛᱟᱠᱚ, ᱩᱱᱠᱩ ᱴᱷᱮᱱ ᱟᱭᱢᱟ ᱨᱚᱠᱚᱢ ᱵᱮᱵᱚᱥᱛᱷᱟ ᱦᱮᱱᱟᱜᱼᱟ᱾ ᱩᱱᱠᱩ ᱴᱷᱮᱱ ᱠᱷᱚᱱ ᱚᱱᱟ ᱠᱚ ᱦᱟᱛᱟᱣ ᱡᱚᱝᱟᱜᱼᱟ᱾ ᱟᱨ ᱥᱟᱯᱷᱟ ᱥᱟᱹᱯᱷᱤ ᱠᱚ ᱛᱟᱦᱮᱱᱟ, ᱟᱠᱚ ᱱᱤᱡᱮ ᱞᱟᱹᱜᱤᱫ ᱦᱚᱸ, ᱜᱤᱫᱽᱨᱟᱹ ᱞᱟᱹᱜᱤᱫ ᱦᱚᱸ, ᱟᱨ ᱚᱲᱟᱜ ᱨᱮᱱ ᱦᱚᱲ ᱦᱚᱸ ᱥᱟᱯᱷᱟ ᱥᱟᱹᱯᱷᱤ ᱵᱚᱱ ᱫᱚᱦᱚ ᱛᱟᱦᱮᱱᱟ, ᱡᱟᱛᱮ ᱡᱚᱛᱚ ᱦᱚᱲ ᱜᱮ ᱵᱷᱟᱜᱮ ᱵᱚᱱ ᱛᱟᱦᱮᱸ ᱫᱟᱲᱮᱭᱟᱜᱼᱟ᱾ ᱟᱹᱰᱤ ᱟᱹᱰᱤ ᱥᱟᱨᱦᱟᱣ, ᱰᱟᱠᱛᱟᱨ ᱥᱚᱨᱮᱱ᱾ ᱢᱟ ᱮᱱᱠᱷᱟᱱ ᱛᱟᱦᱞᱮ ᱛᱮᱦᱮᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱡᱚᱦᱟᱨ᱾ ᱦᱮᱸ, ᱡᱚᱦᱟᱨ᱾ ᱦᱟᱢᱟᱞ ᱦᱚᱲᱢᱚ ᱟᱭᱳ ᱦᱚᱲ ᱠᱚ ᱵᱟᱵᱚᱛ ᱰᱟᱠᱛᱟᱨ ᱥᱚᱨᱱᱚᱞᱚᱛᱟ ᱥᱚᱨᱮᱱ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱟᱞᱞᱟᱫᱤ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾